456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱥᱮᱨᱮᱧ ᱟᱠᱚ ᱢᱚᱛᱤᱞᱟᱞ ᱦᱟᱸᱥᱫᱟ ᱟᱨ ᱥᱟᱶᱛᱮᱱ ᱠᱚ, ᱰᱮᱵᱷᱤᱰ ᱵᱟᱥᱠᱮ ᱟᱨ ᱥᱟᱶᱛᱮᱱ ᱠᱚ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱜᱤᱫᱽᱨᱟᱹ ᱠᱚᱣᱟᱜ ᱟᱹᱭᱫᱟᱹᱨ ᱢᱟᱦᱟ ᱨᱮᱱᱟᱜ ᱛᱮᱛᱮᱫ ᱵᱟᱵᱚᱫ ᱛᱮ ᱥᱩᱱᱤᱛᱟ ᱢᱟᱹᱡᱷᱤ ᱥᱟᱶ ᱠᱩᱯᱞᱤ ᱨᱚᱯᱚᱲ᱾ ᱜᱟᱯᱟᱱᱟᱜ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱩᱛᱛᱚᱨ ᱯᱨᱚᱫᱮᱥ ᱨᱮᱱᱟᱜ ᱵᱟᱨᱟᱱᱥᱤ ᱨᱮ ᱠᱟᱥᱤ ᱛᱟᱢᱤᱞ ᱥᱚᱝᱜᱚᱢ ᱨᱮᱱᱟᱜ ᱮ ᱩᱰᱷᱟᱹᱣ ᱥᱟᱹᱜᱩᱱ ᱠᱮᱫᱟ᱾ ᱮᱠ ᱵᱷᱟᱨᱚᱛ ᱥᱨᱮᱥᱴᱷ ᱵᱷᱟᱨᱚᱛ ᱥᱟᱢᱟᱝ ᱨᱮ ᱫᱚᱦᱚ ᱠᱟᱛᱮ ᱟᱨ ᱟᱡᱟᱫᱤ ᱠᱟ ᱚᱢᱨᱤᱛ ᱢᱚᱦᱳᱛᱥᱚᱵ ᱩᱰᱷᱟᱹᱣ ᱨᱮᱱᱟᱜ ᱦᱟᱹᱴᱤᱧ ᱞᱮᱠᱟᱛᱮ ᱵᱷᱟᱨᱚᱛ ᱥᱚᱨᱠᱟᱨ ᱯᱟᱦᱴᱟ ᱠᱷᱚᱱ ᱛᱮᱦᱮᱧ ᱠᱟᱥᱤ ᱨᱮ ᱛᱟᱢᱤᱞ ᱥᱚᱝᱜᱚᱢ ᱦᱚᱸ ᱥᱟᱯᱲᱟᱣ ᱞᱮᱫᱟ᱾ ᱟᱠᱷᱲᱟ ᱨᱮᱠᱚ ᱥᱮᱞᱮᱫ ᱞᱮᱱ ᱢᱟᱬᱛᱮ ᱥᱟᱢᱟᱝ ᱨᱮ ᱢᱟᱱᱚᱛᱟᱱ ᱢᱳᱫᱤ ᱫᱚᱭ ᱢᱮᱱ ᱠᱮᱫᱟ, ᱟᱵᱚᱣᱟᱜ ᱞᱟᱠᱪᱟᱨ ᱨᱮᱱᱟᱜ ᱩᱯᱨᱩᱢ ᱦᱩᱭ ᱮᱱᱟ ᱡᱩᱫᱟᱹ ᱡᱩᱫᱟᱹ ᱞᱤᱸᱜᱤᱱ ᱫᱟᱜ ᱨᱮ ᱫᱩᱯᱩᱞ ᱢᱤᱫᱚᱜ᱾ ᱡᱩᱫᱟᱹ ᱡᱩᱫᱟᱹ ᱜᱟᱰᱟ ᱢᱩᱰᱩ ᱨᱮᱱᱟᱜ ᱞᱤᱸᱜᱤᱱ ᱫᱟᱜ ᱡᱮᱢᱚᱱ ᱢᱤᱫ ᱴᱷᱮᱡ ᱢᱤᱫᱚᱜᱼᱟ, ᱚᱱᱟ ᱧᱟᱯᱟᱢ ᱡᱟᱭᱜᱟ ᱞᱮᱠᱟᱜᱮ ᱫᱤᱥᱚᱢ ᱨᱮᱱ ᱡᱩᱫᱟᱹ ᱡᱩᱫᱟᱹ ᱴᱚᱴᱷᱟ ᱨᱮᱱ ᱜᱮᱭᱟᱱ ᱵᱤᱜᱽᱜᱟᱱ ᱪᱚᱨᱪᱟ ᱨᱮᱱᱟᱜ ᱛᱚᱱᱚᱞ ᱥᱤᱠᱲᱤ ᱦᱚᱸ ᱟᱵᱚ ᱵᱚᱱ ᱡᱚᱲᱟᱣᱟ᱾ ᱚᱱᱟ ᱫᱤᱥᱟᱹ ᱜᱮ ᱠᱟᱥᱤ ᱛᱟᱢᱤᱞ ᱥᱚᱝᱜᱚᱢ ᱦᱚᱸ ᱧᱩᱢᱟᱱᱟᱜ ᱢᱤᱫ ᱠᱩᱨᱩᱢᱩᱴᱩ ᱠᱟᱱᱟ᱾ ᱱᱚᱣᱟ ᱵᱮᱜᱚᱨ ᱢᱟᱱᱚᱛᱟᱱ ᱢᱳᱫᱤ ᱫᱚ ᱟᱭᱢᱟ ᱴᱚᱴᱷᱟ ᱠᱚᱨᱮᱱᱟᱜ ᱠᱟᱛᱷᱟ ᱠᱚᱦᱚᱸᱭ ᱥᱟᱵ ᱨᱟᱠᱟᱵ ᱠᱮᱫᱟ᱾ ᱫᱤᱥᱚᱢ ᱨᱤᱱᱤᱡ ᱯᱩᱭᱞᱩ ᱛᱤᱨᱞᱟᱹ ᱢᱟᱨᱟᱝ ᱢᱚᱱᱛᱨᱤ ᱤᱱᱫᱤᱨᱟ ᱜᱟᱱᱫᱷᱤᱣᱟᱜ 105ᱟᱱᱟᱜ ᱥᱮᱨᱢᱟ ᱯᱩᱨᱟᱹᱣ ᱡᱟᱱᱟᱢ ᱢᱟᱦᱟ ᱨᱮ ᱫᱤᱥᱩᱣᱟᱹ ᱠᱚᱫᱚ ᱥᱨᱚᱫᱷᱟ ᱮᱢᱟᱭ ᱛᱩᱞᱩᱡ ᱠᱚ ᱩᱭᱦᱟᱹᱨ ᱟᱸᱡᱽᱞᱮ ᱠᱮᱫᱮᱭᱟ᱾ ᱩᱱᱤ ᱢᱟᱹᱱ ᱮᱢᱟᱭ ᱫᱤᱥᱟᱹ ᱫᱤᱞᱞᱤ ᱜᱷᱟᱞᱚ ᱟᱭᱢᱟ ᱴᱚᱴᱷᱟ ᱨᱮ ᱡᱩᱫᱟᱹ ᱡᱩᱫᱟᱹ ᱟᱠᱷᱲᱟ ᱦᱚᱸ ᱥᱟᱯᱲᱟᱣ ᱟᱠᱟᱱᱟ᱾ ᱢᱮᱱ ᱛᱚᱨᱟ ᱞᱮᱠ ᱠᱟᱱᱟ, 1966 ᱡᱟᱱᱩᱣᱟᱨᱤ ᱠᱷᱚᱱᱟᱜ 1977 ᱢᱟᱨᱪ ᱟᱨ 1980 ᱨᱮᱱᱟᱜ ᱡᱟᱱᱩᱣᱟᱨᱤ ᱠᱷᱚᱱ 1984 ᱥᱟᱞᱮ ᱨᱮᱱᱟᱜ ᱚᱠᱴᱳᱵᱚᱨ ᱦᱟᱹᱵᱤᱡ ᱵᱟᱨ ᱫᱷᱟᱣ ᱤᱱᱫᱤᱨᱟ ᱜᱟᱱᱫᱷᱤ ᱫᱚ ᱢᱟᱨᱟᱝ ᱢᱚᱱᱛᱨᱤ ᱞᱮᱠᱟᱛᱮ ᱦᱩᱫᱟᱹᱭ ᱥᱟᱢᱵᱲᱟᱣ ᱞᱮᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱤᱱᱫᱤᱨᱟ ᱜᱟᱱᱫᱷᱤ ᱩᱭᱦᱟᱹᱨ ᱟᱸᱡᱽᱞᱮ ᱠᱮᱫᱮᱭᱟ᱾ ᱯᱚᱱᱚᱛ ᱵᱤᱫᱷᱟᱱ ᱥᱚᱵᱷᱟ ᱨᱮᱦᱚᱸ ᱢᱟᱹᱱ ᱠᱚ ᱪᱟᱞ ᱟᱫᱮᱭᱟ᱾ ᱯᱨᱟᱛᱷᱚᱢᱤᱠ ᱥᱤᱠᱠᱷᱚᱠ ᱱᱤᱭᱳᱜᱽ ᱫᱩᱨᱱᱤᱛᱤ ᱛᱩᱱᱠᱷᱤ ᱛᱚᱞᱟᱥ ᱨᱮ ᱢᱩᱨᱥᱤᱫᱟᱵᱟᱫᱽ ᱨᱮᱱ 15 ᱡᱚᱱᱟ ᱥᱠᱩᱞ ᱤᱱᱥᱯᱮᱠᱴᱚᱨ ᱥᱤᱵᱤᱟᱭ ᱚᱯᱷᱤᱥ ᱨᱮᱠᱚ ᱰᱟᱠᱮ ᱦᱟᱠᱮ ᱟᱠᱟᱫ ᱠᱚᱣᱟ᱾ ᱡᱮᱞᱟ ᱨᱮᱱ ᱵᱚᱲᱚᱧᱡᱟ ᱩᱛᱛᱚᱨ, ᱵᱮᱞᱰᱟᱸᱜᱟ ᱯᱩᱨᱩᱵ, ᱵᱷᱚᱨᱚᱛᱯᱩᱨ, ᱫᱷᱩᱞᱤᱭᱟᱱ ᱡᱚᱞᱚᱝᱜᱤ, ᱡᱚᱞᱚᱝᱜᱤ ᱩᱛᱛᱚᱨ, ᱠᱟᱸᱫᱤ, ᱠᱟᱸᱫᱤ ᱯᱩᱨᱩᱵ, ᱠᱷᱚᱲᱜᱨᱟᱢ, ᱠᱷᱚᱲᱜᱨᱟᱢ ᱩᱛᱛᱚᱨ, ᱱᱚᱵᱚᱜᱨᱟᱢ, ᱱᱚᱵᱚᱜᱨᱟᱢ ᱯᱚᱪᱷᱤᱢ, ᱱᱚᱵᱚᱫᱟ ᱫᱚᱠᱷᱤᱱ, ᱥᱚᱫᱚᱨ ᱯᱚᱪᱷᱤᱢ, ᱥᱩᱛᱤ, ᱥᱩᱛᱤ 1 ᱥᱟᱨᱠᱮᱞ ᱨᱮᱱ ᱥᱠᱩᱞ ᱤᱱᱥᱯᱮᱠᱴᱚᱨ ᱠᱚ ᱫᱟᱨᱟᱭ ᱠᱟᱱ ᱚᱛᱮ ᱢᱟᱦᱟ ᱦᱤᱞᱚᱜ ᱱᱤᱡᱟᱢ ᱯᱮᱞᱮᱥ ᱨᱮ ᱦᱟᱹᱡᱤᱨᱚᱜ ᱦᱩᱭᱩᱜ ᱛᱟᱠᱚᱣᱟ᱾ 2018 ᱥᱟᱞᱮ ᱨᱮᱱᱟᱜ 26 ᱡᱩᱱ ᱯᱨᱟᱛᱷᱚᱢᱤᱠ ᱥᱠᱩᱞ ᱢᱟᱪᱮᱛ ᱦᱟᱛᱟᱣ ᱤᱫᱤ ᱠᱟᱛᱮ ᱨᱟᱯᱟᱪᱟᱜ ᱦᱩᱭ ᱟᱠᱟᱱᱟ᱾ ᱫᱟᱨᱟᱠᱟᱱ 5 ᱰᱤᱥᱮᱢᱵᱚᱨ ᱦᱤᱞᱚᱜ ᱢᱟᱨᱟᱝ ᱢᱚᱱᱛᱨᱤ ᱥᱟᱶ ᱢᱩᱠᱷᱭᱚᱢᱚᱱᱛᱨᱤ ᱠᱚᱣᱟᱜ ᱫᱩᱯᱩᱲᱩᱵ ᱨᱮ ᱯᱚᱪᱷᱤᱢ ᱵᱟᱝᱞᱟ ᱯᱟᱦᱴᱟ ᱠᱷᱚᱱ 100 ᱢᱟᱦᱟ ᱨᱮᱱᱟᱜ ᱠᱟᱹᱢᱤ ᱜᱷᱟᱞᱚᱜ ᱟᱨᱦᱚᱸ ᱟᱭᱢᱟ ᱠᱮᱱᱫᱨᱤᱭᱚ ᱯᱟᱱᱛᱷᱟ ᱠᱚᱨᱮᱱᱟᱜ ᱵᱟᱹᱠᱤ ᱴᱟᱠᱟ ᱩᱥᱟᱹᱨᱟ ᱮᱢ ᱠᱟᱜ ᱟᱨ ᱜᱚᱝᱜᱟ ᱯᱚᱫᱽᱫᱟ ᱨᱮᱱᱟᱜ ᱨᱟᱹᱯᱩᱫ ᱴᱮᱠᱟᱣ ᱫᱟᱨᱟᱢ ᱨᱮ ᱞᱟᱹᱠᱛᱤᱭᱟᱱᱟᱜ ᱵᱮᱵᱚᱥᱛᱷᱟ ᱦᱟᱛᱟᱣ ᱞᱟᱹᱜᱤᱫ ᱜᱟᱯᱟᱞᱢᱟᱨᱟᱣ ᱦᱩᱭ ᱫᱟᱲᱮᱭᱟᱜᱼᱟ ᱢᱮᱱᱛᱮ ᱵᱟᱲᱟᱭ ᱧᱟᱢᱚᱜ ᱠᱟᱱᱟ᱾ ᱱᱚᱣᱟ ᱫᱩᱯᱩᱲᱩᱵ ᱨᱮ ᱡᱩᱫᱟᱹ ᱡᱩᱫᱟᱹ ᱠᱮᱱᱫᱨᱤᱭᱚ ᱯᱚᱱᱛᱷᱟ ᱤᱫᱤ ᱠᱟᱛᱮ ᱟᱥᱚᱠᱟᱭᱛᱮ ᱜᱟᱞᱢᱟᱨᱟᱣ ᱦᱩᱭᱩᱜᱚᱜᱼᱟ᱾ ᱤᱱᱟᱹ ᱛᱟᱭᱚᱢ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱵᱷᱮᱜᱟᱨ ᱛᱮ ᱢᱟᱨᱟᱝ ᱢᱚᱱᱛᱨᱤ ᱥᱟᱶ ᱮ ᱨᱚᱯᱚᱲᱟ ᱢᱮᱱᱛᱮ ᱟᱭ ᱩᱢᱟᱹᱱᱚᱜ ᱠᱟᱱᱟ᱾ ᱛᱟᱞᱢᱟ ᱵᱟᱹᱱᱤᱡᱽ ᱯᱨᱚᱛᱤᱢᱚᱱᱛᱨᱤ ᱢᱟᱱᱚᱛᱤᱭᱟᱹ ᱚᱱᱩᱯᱨᱤᱭᱟ ᱯᱟᱴᱮᱞ ᱫᱚ ᱛᱮᱦᱮᱧ ᱥᱤᱞᱤᱜᱩᱲᱤ ᱥᱴᱮᱴ ᱜᱮᱥᱴ ᱦᱟᱣᱩᱥ ᱨᱮ ᱠᱟᱹᱴᱤᱡ ᱪᱟ ᱪᱟᱹᱥᱤ ᱜᱟᱶᱛᱟ ᱨᱮᱱ ᱢᱟᱲᱛᱮ ᱠᱚ ᱥᱟᱶ ᱮ ᱜᱟᱞᱢᱟᱨᱟᱣ ᱠᱮᱫᱟ᱾ ᱱᱟᱜᱟᱨ ᱨᱮ ᱰᱮᱝᱜᱩ ᱨᱮᱱᱟᱜ ᱢᱩᱦᱤᱢ ᱫᱚ ᱱᱟᱯᱟᱭ ᱧᱚᱜ ᱟᱠᱟᱱᱟ ᱢᱮᱱᱛᱮ ᱯᱚᱱᱚᱛ ᱨᱤᱱᱤᱡ ᱱᱟᱜᱟᱨ ᱢᱟᱰᱮᱨ ᱟᱨ ᱱᱟᱜᱟᱨ ᱩᱛᱱᱟᱹᱣ ᱢᱚᱱᱛᱨᱤ ᱢᱮᱭᱚᱨ ᱯᱷᱤᱨᱦᱟᱫ ᱦᱟᱠᱤᱢ ᱫᱚᱭ ᱢᱮᱱ ᱟᱠᱟᱫᱟ᱾ ᱠᱷᱚᱵᱚᱨᱤᱭᱟᱹ ᱠᱚᱣᱟᱜ ᱠᱩᱠᱞᱤ ᱨᱮᱱᱟᱜ ᱛᱮᱞᱟ ᱞᱮᱠᱟᱛᱮ ᱩᱱᱤ ᱫᱚ ᱢᱮᱱ ᱠᱮᱫᱟᱭ, ᱱᱟᱜᱟᱨ ᱢᱟᱰᱮᱨ ᱫᱚ ᱱᱚᱣᱟ ᱟᱡᱟᱨ ᱴᱮᱠᱟᱣ ᱫᱟᱨᱟᱢ ᱨᱮ ᱞᱮᱛᱟᱲ ᱮ ᱠᱟᱹᱢᱤ ᱤᱫᱤᱭᱮᱫ ᱠᱟᱱᱟ᱾ ᱠᱤᱪᱷᱩ ᱦᱟᱯᱛᱟ ᱢᱩᱫᱽ ᱨᱮᱜᱮ ᱱᱚᱣᱟ ᱢᱩᱦᱤᱢ ᱫᱚ ᱟᱨᱦᱚᱸ ᱥᱟᱹᱵᱷᱤ ᱠᱚᱜᱼᱟ ᱢᱮᱱᱛᱮ ᱩᱱᱤ ᱫᱚ ᱟᱸᱥ ᱮ ᱥᱚᱫᱚᱨ ᱟᱠᱟᱫᱟ᱾ ᱢᱮᱭᱚᱨ ᱫᱚ ᱟᱨᱦᱚᱸᱭ ᱢᱮᱱ ᱛᱚᱨᱟ ᱠᱮᱫᱟ, ᱟᱹᱛᱷᱟᱹᱣᱲᱤ ᱜᱮ ᱡᱟᱦᱟᱸ ᱢᱟᱱ ᱛᱟᱦᱟᱸ ᱯᱩᱞᱤᱥ ᱠᱚᱣᱟᱜ ᱠᱷᱟᱨᱟᱯ ᱜᱟᱹᱰᱤ ᱫᱚᱦᱚ ᱟᱠᱟᱱᱟ, ᱚᱱᱟ ᱜᱟᱹᱰᱤ ᱠᱚᱨᱮ ᱫᱟᱜ ᱛᱚᱸᱵᱟ ᱟᱠᱟᱱ ᱛᱮ ᱥᱤᱠᱲᱤᱡ ᱵᱤᱞᱤ ᱧᱟᱢ ᱟᱠᱟᱱᱟ᱾ ᱩᱥᱟᱹᱨᱟ ᱚᱱᱟ ᱠᱷᱟᱨᱟᱯ ᱜᱟᱹᱰᱤ ᱥᱟᱦᱟ ᱠᱟᱜ ᱞᱟᱹᱜᱤᱫ ᱠᱳᱞᱠᱟᱛᱟ ᱯᱩᱞᱤᱥ ᱠᱚᱢᱤᱥᱚᱱᱟᱨ ᱴᱷᱮᱱ ᱪᱤᱴᱷᱤᱭ ᱚᱞ ᱟᱠᱟᱫᱟ᱾ ᱛᱮᱦᱮᱧ ᱥᱮᱛᱟᱜ ᱥᱤᱭᱟᱞᱫᱟ ᱥᱴᱮᱥᱚᱱ ᱵᱟᱦᱮᱨ ᱥᱮᱫ ᱨᱮ ᱛᱤᱸᱜᱩ ᱞᱮᱱ ᱯᱩᱞᱤᱥ ᱠᱚᱣᱟᱜ ᱡᱟᱦᱟᱸ ᱵᱷᱟᱲᱟ ᱜᱟᱹᱰᱤ ᱨᱮ ᱥᱮᱸᱜᱮᱞ ᱞᱟᱜᱟᱣ ᱮᱱᱟ, ᱚᱱᱟ ᱫᱚ ᱛᱟᱞᱟ ᱜᱷᱚᱱᱴᱟ ᱵᱷᱤᱛᱤᱨ ᱨᱮᱠᱚ ᱤᱬᱤᱡ ᱠᱮᱫᱟ᱾ ᱚᱱᱟ ᱥᱩᱨ ᱨᱮ ᱛᱟᱦᱮᱸ ᱞᱮᱱ ᱵᱟᱨᱭᱟ ᱵᱟᱭᱤᱠ ᱠᱚ ᱥᱮᱸᱜᱮᱞ ᱛᱮ ᱡᱷᱟᱨᱠᱟᱣ ᱮᱱᱟ, ᱢᱮᱱᱠᱷᱟᱱ ᱱᱚᱣᱟ ᱛᱮ ᱚᱠᱚᱭ ᱦᱚᱸ ᱵᱟᱝ ᱠᱚ ᱪᱤᱠᱟᱹ ᱟᱠᱟᱱᱟ ᱢᱮᱱᱛᱮ ᱠᱷᱚᱵᱚᱨ ᱨᱮ ᱵᱟᱲᱟᱭ ᱧᱟᱢ ᱟᱠᱟᱱᱟ᱾ ᱦᱟᱥᱟ ᱟᱢᱨᱟᱹᱣ ᱥᱮ ᱞᱮᱱᱰ ᱮᱠᱩᱭᱡᱤᱥᱚᱱ ᱫᱤᱥᱟᱹ ᱟᱱᱟᱴ ᱟᱨ ᱵᱮᱟᱭᱤᱱᱤ ᱵᱷᱟᱵᱽᱛᱮ ᱚᱛ ᱵᱷᱤᱛᱤᱨ ᱨᱮᱱᱟᱜ ᱫᱩᱨᱤᱵᱽ ᱚᱰᱚᱠ ᱵᱚᱱᱫᱚ ᱞᱟᱹᱜᱤᱫ ᱯᱚᱱᱚᱛ ᱥᱚᱨᱠᱟᱨ ᱫᱚ ᱱᱟᱣᱟᱱ ᱨᱟᱹᱭᱟᱹᱛᱤ ᱡᱟᱹᱢᱤᱱ ᱱᱤᱛᱤ ᱟᱹᱜᱩᱭᱮᱫ ᱠᱟᱱᱟᱭ᱾ ᱱᱚᱣᱟ ᱟᱹᱱᱟᱹᱨᱤ ᱞᱮᱠᱟᱛᱮ ᱟᱯᱱᱟᱨᱟᱜ ᱦᱟᱥᱟ ᱡᱟᱭᱜᱟ ᱨᱮ ᱞᱟ ᱞᱟᱹᱜᱤᱫ ᱢᱟᱹᱞᱤᱠ ᱟᱨ ᱵᱟᱝ ᱟᱡᱟᱜ ᱵᱟᱪᱷᱟᱣ ᱜᱟᱶᱛᱟ ᱠᱚ ᱞᱟᱭᱥᱮᱱᱥ ᱮᱢ ᱨᱮᱱᱟᱜ ᱥᱚᱝᱥᱛᱷᱟ ᱫᱚᱦᱚ ᱦᱩᱭᱩᱜ ᱠᱟᱱᱟ᱾ ᱱᱤᱛᱚᱜᱟᱜ ᱠᱷᱚᱱᱤᱡᱽ ᱥᱚᱢᱯᱚᱫ ᱠᱷᱚᱱᱚᱱ ᱟᱹᱱᱟᱹᱨᱤ ᱞᱮᱠᱟᱛᱮ ᱡᱟᱦᱟᱸᱭᱟᱜ ᱦᱟᱥᱟ ᱡᱟᱭᱜᱟ ᱨᱮ ᱫᱩᱨᱤᱵᱽ ᱛᱟᱦᱮᱸ ᱞᱮᱱ ᱨᱮᱦᱚᱸ ᱥᱚᱨᱠᱟᱨᱟᱜ ᱯᱟᱨᱢᱤᱥᱚᱱ ᱵᱮᱜᱚᱨ ᱞᱟ ᱵᱟᱝ ᱜᱟᱱᱚᱜᱼᱟ᱾ ᱞᱟ ᱨᱮᱱᱟᱜ ᱯᱟᱨᱢᱤᱥᱚᱱ ᱥᱮ ᱞᱟᱭᱥᱮᱱᱥ ᱧᱟᱢ ᱞᱮᱱᱠᱷᱟᱱ ᱨᱚᱭᱟᱞᱴᱤ ᱟᱨ ᱥᱮᱥ ᱵᱟᱫᱟᱞ ᱛᱮ ᱫᱩᱨᱤᱵᱽ ᱚᱰᱚᱠᱚᱜ ᱜᱟᱱᱚᱜᱼᱟ᱾ ᱠᱟᱹᱨᱤᱜᱚᱞ ᱢᱚᱱᱛᱨᱤ ᱢᱟᱱᱚᱛᱟᱱ ᱥᱚᱥᱤ ᱯᱟᱸᱡᱟ ᱢᱮᱱ ᱟᱠᱟᱫᱟᱭ, ᱯᱚᱱᱚᱛ ᱢᱚᱱᱛᱨᱤ ᱢᱟᱰᱮᱨ ᱱᱟᱣᱟ ᱫᱤᱞᱞᱤ ᱨᱮ ᱚᱱᱩᱢᱳᱫᱚᱱ ᱮ ᱮᱢ ᱟᱠᱟᱫᱟ᱾ ᱯᱷᱤᱯᱷᱟ ᱡᱮᱜᱮᱛ ᱠᱟᱯ ᱯᱷᱩᱴᱵᱚᱞ ᱫᱚ ᱜᱟᱯᱟ ᱠᱟᱛᱟᱨ ᱨᱮ ᱮᱦᱚᱵᱚᱜ ᱠᱟᱱᱟ᱾ ᱛᱚᱸᱜᱮ ᱛᱟᱦᱮᱱᱟ 8 ᱰᱤᱥᱮᱢᱵᱚᱨ ᱦᱟᱹᱵᱤᱡ᱾ ᱚᱞ ᱵᱟᱭᱛ ᱥᱴᱮᱰᱤᱭᱟᱢ ᱨᱮ ᱩᱰᱷᱟᱹᱣᱱᱟ ᱢᱮᱪ ᱨᱮ ᱠᱟᱛᱟᱨ ᱟᱨ ᱤᱠᱩᱣᱟᱰᱚᱨ ᱠᱤᱱ ᱥᱟᱢᱟᱝ ᱫᱟᱯᱨᱟᱢᱚᱜᱼᱟ᱾ ᱛᱮᱦᱮᱧ 19 ᱢᱟᱹᱦᱤᱛ ᱠᱷᱚᱱᱟᱜ ᱥᱟᱸᱛᱨᱟᱜᱟᱹᱪᱷᱤ ᱨᱮᱱᱟᱜ ᱨᱮᱞᱣᱮ ᱳᱵᱷᱟᱨ ᱵᱨᱤᱡᱽ ᱡᱩᱛᱨᱟᱹᱣ ᱠᱟᱹᱢᱤ ᱮᱦᱚᱵ ᱟᱠᱟᱱᱟ᱾ ᱱᱚᱣᱟ ᱠᱷᱟᱹᱛᱤᱨ ᱥᱟᱱᱟᱢ ᱞᱮᱠᱟᱱᱟᱜ ᱢᱟᱞᱜᱟᱹᱰᱤ ᱦᱮᱡ ᱥᱮᱱ ᱥᱟᱸᱛᱨᱟᱜᱟᱹᱪᱷᱤ ᱵᱨᱤᱡᱽ ᱨᱮ ᱵᱚᱱᱫᱚ ᱛᱟᱦᱮᱱᱟ᱾ ᱮᱠᱮᱱ ᱯᱮᱥᱮᱧᱡᱟᱨ ᱜᱟᱹᱰᱤ ᱥᱮᱛᱟᱜ 5 ᱴᱟᱲᱟᱝ ᱠᱷᱚᱱ ᱧᱤᱫᱟᱹ 11 ᱴᱟᱲᱟᱝ ᱦᱟᱹᱵᱤᱡ ᱪᱟᱞᱟᱜᱼᱟ᱾ ᱧᱤᱫᱟᱹ 11 ᱴᱟᱲᱟᱝ ᱠᱷᱚᱱ ᱥᱮᱛᱟᱜ 5 ᱴᱟᱲᱟᱝ ᱦᱟᱹᱵᱤᱡ ᱥᱟᱸᱛᱨᱟᱜᱟᱹᱪᱷᱤ ᱵᱨᱤᱡᱽ ᱨᱮ ᱥᱟᱱᱟᱢ ᱞᱮᱠᱟᱱ ᱜᱟᱹᱰᱤ ᱦᱮᱡ ᱥᱮᱱ ᱵᱚᱱᱫᱚ ᱜᱮ ᱛᱟᱦᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱱᱤᱛ ᱫᱚ ᱟᱸᱡᱚᱢ ᱯᱮ ᱠᱟᱹᱦᱱᱤ ᱧᱩᱛᱟᱹᱛ ᱡᱤᱭᱚᱱ᱾ ᱠᱟᱹᱦᱱᱤ ᱫᱚ ᱚᱞ ᱟᱠᱟᱫᱟ ᱟᱨᱮ ᱯᱟᱲᱦᱟᱣᱮᱫᱟ ᱞᱚᱠᱠᱷᱤ ᱱᱟᱨᱟᱭᱚᱱ ᱦᱟᱸᱥᱫᱟ᱾ ᱟᱸᱡᱚᱢ ᱯᱮ ᱠᱟᱹᱦᱱᱤ ᱧᱩᱛᱟᱹᱛ ᱡᱤᱭᱚᱱ᱾ ᱮᱱ ᱦᱤᱞᱳᱜ ᱦᱚᱸ ᱴᱩᱭᱞᱟᱹ ᱫᱚᱭ ᱱᱟᱜᱟ ᱠᱮᱫ ᱛᱮ ᱛᱟᱹᱦᱩ ᱫᱚᱲᱚᱢ ᱟᱠᱟᱫ ᱵᱳᱛᱳᱞ ᱡᱟᱯᱟᱜ ᱨᱮᱜᱮᱭ ᱫᱩᱲᱩᱵ ᱮᱱᱟ᱾ ᱪᱩᱣᱟᱹ ᱯᱟᱹᱣᱨᱟᱹ, ᱩᱲᱩᱡ ᱥᱩᱯᱩᱡ ᱮᱠᱮᱱᱟᱜ ᱜᱮᱭ ᱥᱚᱞᱚᱝᱟ᱾ ᱥᱮᱛᱟᱜ ᱯᱟᱭᱟᱨ ᱨᱮᱜᱮ ᱱᱚᱝᱠᱟᱭ ᱮᱦᱮᱞ ᱛᱚᱦᱮᱞ ᱟᱠᱟᱱ ᱛᱮ ᱢᱮᱫ ᱠᱤᱱ ᱢᱟ ᱟᱸᱰᱤᱨ ᱠᱩᱸᱰᱤᱨ, ᱜᱚᱴᱟ ᱯᱤᱸᱰᱟᱹ ᱜᱮᱭ ᱞᱮᱲᱥᱚᱝ ᱵᱟᱲᱟᱜᱼᱟ᱾ ᱟᱹᱲᱤᱥ ᱜᱮᱭ ᱠᱚᱭᱚᱜ ᱵᱟᱲᱟᱭᱮᱫ ᱛᱮ ᱚᱠᱚᱭ ᱠᱷᱟᱡ ᱚᱠᱚᱭ ᱦᱚᱸ ᱡᱟᱦᱟᱱ ᱢᱮᱢᱮᱱ ᱨᱮᱭᱟᱜ ᱡᱳ ᱵᱟᱠᱚ ᱧᱟᱢ ᱮᱫᱟ᱾ ᱛᱤᱥ ᱠᱷᱚᱱᱟᱜ ᱮ ᱛᱩᱯᱩ ᱟᱠᱟᱱᱟ ᱥᱮ ᱵᱟᱝ, ᱫᱤᱜᱫᱷᱟᱹ ᱢᱮᱱᱟᱜᱼᱟ᱾ ᱟᱭᱢᱟ ᱢᱟᱦᱟ ᱵᱟᱭ ᱡᱩᱞᱩᱯ ᱟᱠᱟᱱ ᱛᱮ ᱵᱚᱦᱚᱜ ᱩᱵ ᱢᱟ ᱫᱷᱟᱫᱽᱨᱟ ᱦᱟᱴᱟᱜ ᱞᱮᱠᱟ ᱟᱨ ᱫᱟᱹᱲᱭᱟᱹ ᱦᱚᱸ ᱟᱪᱪᱷᱟ ᱨᱟᱹᱜᱩᱢ ᱪᱟᱜ᱾ ᱞᱟᱸᱜᱟ ᱯᱷᱟᱨᱱᱟ ᱨᱟᱣᱟᱞ ᱜᱮᱭ ᱟᱹᱭᱠᱟᱹᱣᱮᱫ ᱛᱮ ᱞᱟᱸᱫᱟ ᱞᱟᱸᱫᱟ ᱡᱷᱟᱨᱩᱢ ᱡᱷᱟᱜ ᱨᱮᱭᱟᱜ ᱵᱟᱨ ᱠᱷᱚᱫ ᱮ ᱟᱬᱜᱚ ᱨᱟᱠᱟᱵᱟ᱾ ᱴᱩᱭᱞᱟᱹ, ᱫᱤᱠᱩ ᱫᱚᱠᱚ ᱞᱟᱦᱟᱭᱮᱱᱟ ᱦᱟᱱᱠᱩ ᱧᱟᱞᱟ ᱧᱟᱞᱟ, ᱩᱱᱠᱩ ᱫᱚᱠᱚ ᱦᱟᱹᱛᱲᱟᱹᱣᱟ ᱥᱚᱱᱟ ᱨᱩᱯᱟᱹ ᱜᱮ᱾ ᱦᱚᱲ ᱫᱚᱠᱚ ᱡᱤᱠᱤ ᱟᱠᱟᱱᱟ ᱦᱟᱺᱰᱤ ᱜᱚᱫᱟᱢ ᱨᱮ, ᱠᱤᱭᱚᱱ ᱫᱚᱭᱚᱱ ᱠᱚ ᱧᱩ ᱡᱚᱝ ᱠᱟᱱ, ᱞᱮᱣ, ᱞᱮᱣ, ᱞᱮᱣ᱾ ᱚᱠᱟ ᱥᱮᱱ ᱠᱷᱚᱱ ᱪᱚᱝ ᱢᱟᱹᱡᱷᱞᱟᱹ ᱠᱚᱲᱟ ᱴᱟᱱᱮ ᱦᱮᱡ ᱜᱚᱫ ᱮᱱᱛᱮ ᱫᱷᱩᱲᱤ ᱛᱤ ᱛᱮᱜᱮ ᱴᱩᱭᱞᱟᱹ ᱴᱷᱮᱱᱮ ᱦᱟᱹᱲᱩᱵ ᱮᱱᱟ᱾ ᱢᱟᱹᱡᱷᱞᱟᱹ, ᱵᱟᱵᱟ, ᱵᱟᱵᱟ, ᱤᱧ ᱫᱚ ᱯᱟᱣᱨᱩᱴᱤᱧ ᱡᱚᱢ ᱜᱮᱭᱟ᱾ ᱴᱩᱭᱞᱟᱹ, ᱦᱟᱯᱮ ᱥᱮ ᱵᱮᱴᱟ, ᱛᱷᱤᱨ ᱠᱚᱜ ᱢᱮ᱾ ᱢᱟᱹᱡᱷᱞᱟᱹ, ᱤᱧ ᱫᱚ ᱵᱟᱝ, ᱤᱧ ᱫᱚ ᱱᱤᱛ ᱜᱮ᱾ ᱟᱢ ᱫᱚ ᱥᱮᱛᱟᱜ ᱠᱷᱚᱱᱟᱜ ᱮᱢ ᱧᱩᱭᱟ, ᱟᱨ ᱤᱧ ᱠᱷᱟᱱ ᱫᱚ ᱦᱟᱯᱮ᱾ ᱛᱤᱨᱮ ᱥᱟᱵ ᱠᱟᱛᱮ ᱩᱱᱤ ᱦᱮᱡ ᱟᱠᱟᱱ ᱯᱟᱣᱨᱩᱴᱤ ᱵᱟᱞᱟ ᱴᱷᱮᱱᱮ ᱡᱷᱤᱠᱱᱟᱹᱣ ᱤᱫᱤᱭᱮᱭᱟ᱾ ᱴᱩᱭᱞᱟᱹ ᱚᱱᱟ ᱵᱟᱭ ᱥᱟᱦᱟᱣ ᱫᱟᱲᱮᱭᱟᱫᱟ᱾ ᱪᱮᱫ ᱨᱟᱹᱜᱤ ᱪᱚᱝ ᱡᱟᱱᱟᱢᱟᱫᱮ ᱠᱷᱟᱱ ᱵᱟᱱᱟᱨ ᱛᱤ ᱠᱤᱱ ᱨᱮᱭᱟᱜ ᱫᱟᱲᱮᱛᱮ ᱥᱟᱛᱮ ᱞᱟᱛᱟᱨ ᱥᱮᱱᱮ ᱪᱟᱯᱟᱫ ᱜᱚᱫ ᱠᱟᱫᱮᱭᱟ ᱠᱮᱸᱜ ᱢᱮᱱᱛᱮ᱾ ᱠᱚᱭᱚᱜ ᱩᱨᱤᱡ ᱠᱟᱛᱮᱫ ᱮ ᱢᱮᱱᱟ, ᱴᱩᱭᱞᱟᱹ, ᱤᱧ ᱴᱷᱮᱱ ᱫᱚ ᱪᱮᱫ ᱦᱚᱸ ᱜᱮ ᱵᱟᱹᱱᱩᱜᱼᱟ᱾ ᱮᱸᱜᱟᱛᱮ ᱚᱠᱟ ᱨᱮᱪᱚᱧ ᱛᱟᱲᱟᱣ᱾ ᱞᱚᱥᱚ ᱯᱚᱸᱰᱚ ᱨᱟᱜ ᱨᱟᱜ ᱛᱮ ᱜᱩᱲᱫᱟᱹᱝ ᱪᱟᱞᱟᱣ ᱮᱱᱟᱭ ᱛᱟᱞᱟ ᱨᱟᱪᱟ ᱥᱮᱱ᱾ ᱪᱟᱯ ᱪᱩᱯᱮ ᱛᱷᱤᱨ ᱩᱛᱟᱹᱨ ᱟᱠᱟᱱᱟ᱾ ᱵᱟᱱᱟᱨ ᱜᱚᱱᱴᱷᱮ ᱛᱟᱞᱟᱨᱮ ᱵᱚᱦᱚᱜ ᱮ ᱜᱩᱸᱡᱟᱹᱣ ᱦᱟᱹᱯᱤ ᱟᱠᱟᱫᱟ ᱟᱨ ᱛᱤ ᱠᱤᱱ ᱛᱮ ᱦᱟᱱᱛᱮ ᱱᱟᱛᱮ ᱠᱷᱚᱱ ᱵᱚᱦᱚᱜ ᱩᱵ ᱮ ᱨᱟᱪᱟ ᱮᱫᱟ᱾ ᱴᱩᱨᱤ ᱜᱩᱨᱤᱡ ᱢᱟᱫᱮ ᱥᱮᱱ ᱠᱷᱚᱱ ᱦᱮᱡ ᱛᱚᱨᱟ ᱟᱹᱰᱤ ᱢᱤᱦᱱᱩᱛ ᱟᱨ ᱫᱩᱞᱟᱹᱲ ᱟᱲᱟᱝ ᱛᱮᱭ ᱢᱮᱱᱟ, ᱴᱩᱨᱤ, ᱢᱟᱹᱭ ᱟᱯᱟᱛ, ᱠᱟᱹᱢᱤ ᱛᱮ ᱪᱮᱫᱟᱜ ᱵᱟᱢ ᱪᱟᱞᱟᱜᱼᱟ? ᱴᱩᱭᱞᱟᱹ, ᱟᱨᱦᱚᱸ ᱪᱮᱫᱟᱜ? ᱤᱧ ᱫᱚ ᱪᱮᱫᱟᱜ ᱢᱮᱫᱟᱜ ᱫᱚ ᱵᱟᱹᱧ ᱵᱩᱡᱟ᱾ ᱞᱟᱹᱭ ᱮᱫᱤᱧ ᱵᱟᱝ, ᱵᱟᱝ, ᱵᱟᱝ᱾ ᱫᱩᱲᱩᱵ ᱥᱩᱨᱩᱜ ᱟᱭ ᱮᱨᱟᱛ ᱛᱮᱫ, ᱠᱩᱥᱩᱫ ᱠᱩᱥᱩᱫ ᱮ ᱨᱟᱜᱟ᱾ ᱫᱟᱹᱵᱤᱨᱮ ᱪᱟᱯᱚ ᱠᱟᱛᱮᱫ ᱮ ᱢᱮᱱᱟ, ᱴᱩᱨᱤ, ᱢᱟᱹᱭ ᱟᱯᱟᱛ, ᱛᱮᱦᱮᱧ ᱞᱮᱠᱟᱱ ᱫᱤᱱ ᱨᱮ ᱪᱟᱹᱠᱨᱤᱢ ᱵᱟᱹᱜᱤᱭᱟ? ᱱᱚᱣᱟ ᱠᱤ ᱟᱨ ᱵᱮᱥ ᱠᱟᱹᱢᱤ ᱦᱩᱭᱩᱜ ᱛᱮ? ᱟᱢ ᱫᱚ ᱤᱥᱤᱭᱟᱹ ᱨᱮᱱ ᱦᱚᱲ, ᱢᱟᱹᱡᱷᱤ ᱟᱨ ᱦᱚᱯᱚᱱ ᱵᱟᱹᱵᱩ ᱛᱟᱹᱠᱤᱱᱟᱜ ᱠᱟᱛᱷᱟ ᱛᱷᱚᱲᱟ ᱦᱩᱫᱤᱥ ᱢᱮ᱾ ᱱᱩᱠᱤᱱ ᱛᱚ ᱟᱨ ᱟᱹᱣᱨᱤ ᱠᱤᱱ ᱦᱟᱨᱟᱜᱼᱟ᱾ ᱴᱩᱭᱞᱟᱹ, ᱟᱞᱚᱢ ᱟᱸᱡᱚᱢᱟᱹᱧᱟᱹ ᱵᱟᱹᱵᱩ ᱮᱸᱜᱟᱛ, ᱩᱱᱠᱤᱱᱟᱜ ᱠᱟᱛᱷᱟ ᱫᱚ᱾ ᱩᱱ ᱥᱮᱨᱢᱟ ᱪᱟᱹᱠᱨᱤ ᱠᱟᱛᱮ ᱜᱮ ᱵᱟᱝ ᱪᱮᱫ ᱤᱧ ᱪᱤᱠᱟᱹ ᱫᱟᱲᱮ ᱟᱠᱟᱫᱟ᱾ ᱡᱮ ᱦᱤᱞᱳᱜ ᱠᱷᱚᱱ ᱪᱟᱹᱠᱨᱤ ᱨᱤᱧ ᱵᱟᱦᱟᱞ ᱟᱠᱟᱱᱟ, ᱮᱱ ᱦᱤᱞᱳᱜ ᱠᱷᱚᱱ ᱜᱮ ᱡᱟᱞᱟ ᱟᱨ ᱡᱟᱞᱟ᱾ ᱢᱤᱫ ᱮᱥᱟ ᱟᱱᱟᱴ ᱜᱮ ᱛᱚᱸᱜᱮᱭᱮᱱᱟ᱾ ᱯᱟᱥᱵᱳᱭ, LIC ᱨᱮᱭᱟᱜ ᱠᱟᱜᱚᱡᱽ ᱥᱟᱠᱟᱢ ᱥᱟᱱᱟᱢᱟᱜ ᱜᱮ ᱩᱱᱤ ᱴᱷᱮᱱ᱾ ᱴᱩᱨᱤ, ᱦᱟᱹᱨᱩ ᱵᱟᱢᱵᱲᱮ ᱵᱟᱭ ᱮᱢ ᱟᱠᱟᱫ ᱢᱮᱛᱮ? ᱴᱩᱭᱞᱟᱹ, ᱮᱢ ᱞᱮᱠᱷᱟᱡ ᱠᱤ ᱱᱚᱝᱠᱟ? ᱛᱟᱦᱞᱮ ᱮᱱᱟᱝ ᱠᱷᱚᱱᱟᱜ ᱪᱮᱫ ᱮᱢ ᱟᱸᱡᱚᱢ ᱮᱫᱟ? ᱪᱟᱸᱫᱚ ᱨᱮ 500 ᱠᱟᱛᱮᱫ ᱮ ᱮᱢᱚᱜᱼᱟ᱾ ᱱᱚᱣᱟ ᱛᱮᱠᱤ ᱟᱨ ᱥᱚᱝᱥᱟᱨ ᱴᱷᱮᱞᱟᱜᱼᱟ? ᱴᱩᱨᱤ, ᱪᱮᱫ ᱠᱷᱟᱹᱴᱩᱣᱟᱹ ᱵᱷᱟᱞᱟ ᱩᱱᱤ ᱵᱟᱢᱵᱲᱮ ᱫᱚᱭ ᱱᱚᱝᱠᱟᱭᱮᱫᱟ? ᱛᱚᱨᱵᱚᱥᱮᱨ ᱦᱮᱡ ᱛᱮᱫ ᱮ ᱦᱤᱡᱩᱜ ᱢᱟᱥᱮ, ᱨᱚᱲ ᱛᱮᱫᱚ ᱵᱟᱹᱧ ᱵᱟᱹᱜᱤᱭᱟᱭ ᱠᱟᱱᱟ᱾ ᱡᱟᱦᱟᱸ ᱴᱷᱮᱱ ᱠᱤᱱ ᱫᱩᱲᱩᱵ ᱟᱠᱟᱱᱟ, ᱡᱟ ᱩᱰᱤᱡ ᱚᱱᱟ ᱢᱤᱫᱴᱟᱝ ᱥᱩᱢᱩᱝ ᱴᱟᱹᱞᱤ ᱚᱲᱟᱜ ᱜᱮ ᱛᱤᱸᱜᱩ ᱢᱮᱱᱟᱜ ᱟᱠᱟᱫᱟ᱾ ᱞᱟᱰᱮ ᱜᱮᱭᱟ᱾ ᱠᱟᱴᱛᱮ ᱴᱷᱮᱥᱟᱣ ᱵᱟᱝ ᱛᱟᱦᱮᱸ ᱞᱮᱱ ᱠᱷᱟᱱ ᱦᱚᱭᱛᱚ ᱵᱟᱨ ᱥᱮᱨᱢᱟ ᱢᱟᱲᱟᱝ ᱨᱮᱜᱮ ᱵᱷᱤᱸᱫᱟᱹᱲ ᱵᱚᱛᱮᱡ ᱠᱚᱜᱼᱟ᱾ ᱴᱩᱭᱞᱟᱹ ᱠᱚᱭᱚᱜ ᱨᱟᱠᱟᱵ ᱟᱫᱟᱭ ᱟᱨ ᱵᱚᱦᱚᱜ ᱛᱩᱸᱵᱩᱫ ᱛᱩᱸᱵᱩᱫ ᱚᱲᱟᱜ ᱨᱮᱭᱟᱜ ᱱᱟᱜᱟᱢ ᱮ ᱫᱤᱥᱟᱹ ᱟᱹᱪᱩᱨᱟ᱾ ᱟᱯᱟᱛ ᱛᱮᱫ ᱚᱲᱟᱜ ᱮ ᱛᱤᱸᱜᱩ ᱦᱚᱴᱚ ᱟᱫᱮ ᱨᱮᱦᱚᱸ, ᱟᱡᱟᱜ ᱥᱮᱨ ᱪᱟᱣᱞᱮ ᱟᱹᱨᱤ ᱢᱩᱪᱟᱹᱫ ᱨᱮᱜᱮ ᱫᱷᱟᱥᱩᱲᱚᱜ ᱠᱟᱱᱛᱮ ᱵᱤᱪᱷᱚᱛᱮ ᱵᱟᱨ ᱯᱮ ᱴᱷᱚᱯ ᱢᱮᱫ ᱫᱟᱜ ᱜᱮ ᱞᱤᱸᱜᱤ ᱟᱬᱜᱚᱭᱮᱱ ᱛᱟᱭᱟ᱾ ᱦᱟᱨᱟᱫᱷᱚᱱ ᱮ ᱦᱮᱡ ᱜᱚᱫ ᱮᱱᱟ ᱦᱚᱦᱚ ᱦᱚᱦᱚ ᱛᱮ᱾ ᱦᱟᱨᱟᱫᱷᱚᱱ, "ᱠᱤᱨᱮ ᱴᱩᱭᱞᱟ, ᱜᱷᱚᱨᱮ ᱟᱪᱷᱤᱥ ᱛᱚ? ᱵᱟᱦ, ᱵᱚᱥᱮ ᱟᱪᱷᱚ?" ᱮᱨᱟᱛ ᱛᱮ ᱴᱩᱨᱤ ᱫᱚ ᱩᱱ ᱚᱠᱛᱚ ᱵᱮᱨᱮᱫ ᱪᱷᱚᱴ ᱠᱟᱹᱢᱤ ᱠᱚᱭ ᱦᱟᱹᱛᱲᱟᱹᱣ ᱵᱟᱲᱟᱣᱟᱜ ᱠᱟᱱᱟ᱾ ᱛᱮᱦᱮᱧ ᱫᱚ ᱵᱟᱡᱟᱨ ᱠᱟᱹᱢᱤ ᱪᱟᱞᱟᱣ ᱫᱟᱲᱮᱭᱟᱜᱼᱟᱭ ᱥᱮ ᱵᱟᱝ, ᱵᱚᱰᱰᱚ ᱫᱚᱦᱟᱵᱚᱦᱟ ᱨᱮᱭ ᱯᱟᱲᱟᱣ ᱮᱱᱟ᱾ ᱴᱩᱨᱤ, ᱵᱟᱹᱵᱩ ᱟᱯᱟᱛ, ᱱᱟᱹᱭ ᱦᱮᱡ ᱟᱠᱟᱱ ᱫᱚ᱾ ᱴᱩᱭᱞᱟᱹ, ᱚᱠᱚᱭ? ᱴᱩᱨᱤ, ᱟᱨᱦᱚᱸᱭ ᱚᱠᱚᱭ ᱚᱠᱚᱭᱚᱜᱼᱟ, ᱵᱟᱢᱰᱮ ᱫᱚ ᱵᱟᱝ᱾ ᱱᱤᱡᱷᱩᱢ ᱫᱩᱲᱩᱵ ᱠᱷᱚᱱ ᱴᱩᱭᱞᱟᱹᱣᱟᱜ ᱦᱚᱲᱢᱚ ᱫᱚ ᱠᱤᱴᱤᱨ ᱨᱟᱠᱟᱵ ᱮᱱ ᱛᱟᱭᱟ᱾ ᱢᱤᱫ ᱡᱷᱟᱞᱟᱠᱮ ᱵᱮᱸᱜᱮᱫ ᱟᱫᱮᱭᱟ, ᱧᱮᱞᱮᱭᱟ ᱨᱟᱠᱠᱷᱚᱥ ᱰᱟᱹᱱ ᱞᱮᱠᱟᱭ ᱛᱤᱸᱜᱩ ᱩᱨᱤᱡ ᱟᱠᱟᱱᱟ᱾ ᱯᱷᱚᱛᱮᱠᱠᱟᱨ ᱯᱩᱸᱰ ᱟᱸᱜᱽᱨᱚᱵ ᱫᱷᱩᱛᱤ ᱟᱨ ᱯᱟᱱᱟᱦᱤ ᱛᱮ ᱵᱚᱸᱜᱟ ᱞᱮᱠᱟᱭ ᱥᱟᱡᱟᱣ ᱟᱠᱟᱱᱟ᱾ ᱡᱷᱚᱞᱟᱭ ᱜᱚᱜ ᱟᱠᱟᱫᱟ, ᱦᱟᱢᱟᱞ ᱜᱮ ᱠᱚᱭᱚᱜ ᱟᱫ ᱛᱟᱭᱟ᱾ ᱵᱟᱝ ᱵᱤᱞᱚᱢ ᱠᱟᱛᱮ ᱦᱟᱨᱟᱫᱷᱚᱱ ᱴᱩᱭᱞᱟᱹ ᱥᱳᱨ ᱛᱮ ᱥᱮᱱ ᱛᱚᱨᱟᱭ ᱵᱟᱠᱟ᱾ ᱦᱟᱨᱟᱫᱷᱚᱱ, ᱠᱤᱨᱮ, ᱟᱡᱠᱮᱣ ᱡᱟᱥᱱᱤ? ᱳᱴᱳ, ᱠᱟᱡᱽ ᱱᱟ ᱠᱚᱨᱞᱮ ᱠᱷᱟᱵᱤ ᱠᱤ? ᱴᱩᱨᱤᱭᱟᱜ ᱨᱟᱹᱜᱤ ᱢᱟ ᱥᱟᱨᱥᱟᱜ ᱠᱟᱱ ᱜᱮ, ᱢᱮᱱᱠᱷᱟᱱ ᱵᱟᱨᱭᱟ ᱠᱟᱛᱷᱟ ᱟᱲᱟᱯ ᱥᱤᱲᱟᱹᱯ ᱨᱚᱲ ᱯᱟᱨᱚᱢ ᱠᱟᱜ ᱵᱩᱡᱷᱟᱹᱣ ᱞᱮᱫᱮ ᱨᱮᱦᱚᱸ ᱢᱚᱪᱟ ᱵᱟᱭ ᱠᱷᱩᱞᱟᱹᱣ ᱞᱮᱫ ᱛᱟᱭᱟ, ᱵᱚᱨᱚᱝ ᱢᱟᱹᱦᱤᱨ ᱥᱟᱺᱦᱤᱡ ᱮ ᱨᱚᱲᱟ᱾ ᱴᱩᱨᱤ, ᱫᱟᱫᱟ, ᱛᱩᱢᱤ ᱫᱮᱠᱷᱚ, ᱠᱟᱡᱽ ᱱᱟ ᱠᱚᱨᱞᱮ ᱦᱟᱨᱟᱫᱷᱚᱱ, ᱵᱳ, ᱳᱨᱚᱠᱚᱢ ᱠᱚᱨᱞᱮ ᱦᱚᱵᱮ? ᱠᱟᱡᱮ ᱯᱟᱴᱷᱟᱣ, ᱵᱚᱞᱚ ᱠᱟᱡᱽ ᱠᱚᱨᱚ᱾ ᱴᱩᱨᱤ, ᱵᱚᱞᱪᱷᱤ ᱜᱳ ᱫᱟᱫᱟ, ᱠᱚᱛᱚᱵᱟᱨ ᱵᱚᱞᱮᱪᱷᱤ, ᱠᱳᱱᱳ ᱠᱟᱱ ᱜᱚᱨᱚᱢᱮᱭ ᱱᱟᱭ᱾ ᱟᱪᱠᱟᱭ ᱫᱟᱹᱲ ᱵᱮᱨᱮᱫ ᱮᱱᱟ ᱠᱷᱮᱯᱟ ᱵᱚᱸᱜᱟ ᱞᱮᱠᱟ᱾ ᱴᱩᱭᱞᱟᱹ, ᱟᱫᱚ ᱵᱟᱹᱧ ᱪᱟᱞᱟᱜᱼᱟ᱾ ᱡᱚᱢᱤᱧ ᱧᱟᱢ ᱟᱨ ᱵᱟᱹᱧ ᱧᱟᱢ, ᱥᱚᱝᱥᱟᱨ ᱜᱟᱹᱰᱤ ᱵᱟᱝ ᱥᱮ ᱪᱟᱞᱟᱣᱮᱱ᱾ ᱡᱚᱠᱷᱚᱱ ᱢᱤᱫ ᱫᱷᱟᱣ ᱤᱧ ᱵᱟᱝ ᱠᱟᱫᱟ, ᱪᱤᱞᱤ ᱠᱷᱟᱱ ᱪᱤᱞᱤ ᱞᱟᱴ ᱜᱮ ᱵᱟᱠᱚ ᱦᱮᱸ ᱦᱚᱪᱚ ᱫᱟᱲᱮᱭᱟᱹᱧᱟᱹ᱾ ᱛᱟ ᱵᱟᱝᱠᱷᱟᱱ ᱤᱧᱟᱹᱜ ᱧᱩᱛᱩᱢ ᱴᱩᱭᱞᱟᱹ ᱜᱮ ᱵᱟᱝ ᱠᱟᱱᱟ᱾ ᱴᱩᱭᱞᱟᱹᱣᱟᱜ ᱚᱠᱟ ᱢᱚᱛᱤ ᱜᱩᱛᱤ, ᱚᱱᱟᱭ ᱟᱸᱜᱚᱪ ᱟᱱᱛᱮ ᱦᱟᱨᱟᱫᱷᱚᱱᱮ ᱫᱩᱲᱩᱵ ᱯᱟᱱᱛᱮᱭᱮᱱᱟᱭ᱾ ᱱᱟᱜᱼᱟᱭ ᱠᱟᱹᱣᱰᱤ ᱢᱮᱱ ᱠᱟᱛᱮ ᱜᱮ ᱟᱸᱜᱽᱨᱚᱵ ᱯᱚᱠᱮᱴ ᱠᱷᱚᱱ ᱢᱤᱫᱴᱟᱝ 500 ᱨᱮᱭᱟᱜ ᱠᱚᱲᱠᱚᱲᱤᱭᱟᱹ ᱨᱚᱦᱚᱲ ᱞᱳᱴ ᱚᱰᱚᱝ ᱛᱚᱨᱟ ᱰᱟᱸᱰᱟ ᱨᱮᱭ ᱴᱷᱮᱢᱟ ᱟᱫᱮᱭᱟ ᱟᱨ ᱦᱟᱹᱲᱩᱵ ᱤᱫᱤ ᱠᱮᱫᱮᱭᱟᱭ ᱵᱟᱦᱨᱮ ᱥᱮᱱ᱾ ᱞᱟᱭᱤᱱ ᱦᱳᱴᱮᱞ ᱨᱮᱠᱤᱱ ᱟᱫᱮᱨᱚᱜᱼᱟ᱾ ᱚᱸᱰᱮ ᱢᱟ ᱟᱢᱫᱟ ᱟᱢᱫᱟ ᱱᱟᱱᱟ ᱦᱩᱱᱟᱹᱨ ᱡᱚᱢ, ᱧᱩᱣᱟᱜ ᱦᱚᱸ ᱚᱱᱠᱟ᱾ ᱴᱩᱭᱞᱟᱹ ᱡᱟᱦᱟᱸ ᱴᱟᱱᱮ ᱠᱷᱚᱭᱮ, ᱚᱱᱟ ᱜᱮᱠᱚ ᱱᱚᱛᱮ ᱟᱫᱮᱭᱟ᱾ ᱡᱤᱞ ᱵᱷᱟᱹᱡᱤ ᱟᱨ ᱟᱨᱟᱜ ᱯᱟᱹᱣᱨᱟᱹ ᱛᱮ ᱫᱤᱥᱟᱹ ᱠᱟᱛᱷᱟ ᱦᱚᱸ ᱵᱟᱝ ᱫᱤᱥᱟᱹ ᱠᱟᱛᱮ ᱨᱟᱹᱥᱠᱟᱹ ᱡᱟᱞᱟ ᱵᱷᱟᱹᱜᱤ ᱛᱮᱭ ᱪᱷᱮᱡ ᱵᱮᱡ ᱮᱱᱟ᱾ ᱛᱟᱨᱟᱥᱤᱧ ᱵᱮᱨ ᱠᱩᱞᱦᱤ ᱢᱩᱪᱟᱹᱫ ᱠᱷᱚᱱ ᱜᱮ ᱱᱟᱱᱦᱟ ᱨᱟᱦᱟ ᱛᱮᱭ ᱨᱮᱞᱟᱣ ᱟᱹᱜᱩᱭᱟ᱾ ᱴᱩᱭᱞᱟᱹ, ᱚᱛ ᱞᱟᱛᱟᱨ ᱦᱮᱸᱫᱮ ᱥᱚᱱᱟ, ᱠᱟᱹᱣᱰᱤ ᱯᱚᱭᱥᱟ ᱚᱴᱟᱝ ᱵᱟᱲᱟᱭ, ᱤᱧ ᱚᱵᱷᱟᱜᱟ ᱟᱹᱫᱤᱵᱟᱹᱥᱤ ᱦᱚᱨᱚᱵᱚᱨᱚ, ᱠᱷᱟᱫᱟᱱ ᱫᱤᱥᱚᱢ ᱨᱮᱦᱚᱸ ᱦᱟᱭ ᱦᱟᱭ᱾ ᱴᱩᱭᱞᱟᱹ ᱫᱚ ᱦᱩᱛᱠᱟᱹᱢ ᱱᱤᱭᱟᱹ ᱫᱷᱟᱣ ᱫᱚ ᱵᱟᱭ ᱡᱚᱣᱟᱱ ᱠᱮᱜᱮᱭᱟ᱾ ᱟᱫᱚ ᱦᱟᱹᱨᱩ ᱵᱟᱢᱵᱽᱲᱮᱭᱟᱜ ᱴᱩᱠᱩᱡ ᱦᱚᱸ ᱱᱚᱣᱟ ᱥᱟᱶ ᱡᱚᱯᱲᱟᱣ ᱢᱮᱱᱟᱜ ᱛᱮ ᱵᱚᱲᱦᱮᱭᱮᱱᱟᱭ᱾ ᱞᱮᱛᱟᱲ ᱢᱤᱫ ᱪᱟᱸᱫᱚ ᱠᱟᱹᱢᱤ ᱠᱟᱹᱢᱤ ᱛᱮᱜᱮ ᱦᱟᱹᱛᱤ ᱞᱮᱠᱟᱱ ᱥᱚᱨᱦᱟᱭ ᱦᱚᱸ ᱰᱤᱜᱽᱞᱟᱹ ᱰᱤᱜᱽᱞᱤ ᱠᱟᱢᱥᱟᱣ ᱦᱤᱡᱩᱜᱼᱟ᱾ ᱫᱟᱨᱟᱭᱮᱱᱟ 25 ᱯᱳᱥ᱾ ᱡᱟᱣ ᱥᱮᱨᱢᱟ ᱞᱮᱠᱟᱜᱮ ᱱᱮᱥ ᱦᱚᱸ ᱵᱳᱨᱤᱝ ᱫᱷᱟᱣᱲᱟ ᱟᱹᱛᱩ ᱫᱚ ᱨᱟᱹᱥᱠᱟᱹ ᱛᱮ ᱪᱮᱦᱮᱞ ᱪᱮᱯᱮᱞ ᱜᱚᱫᱚᱜᱼᱟ᱾ ᱢᱚᱬᱮ ᱥᱤᱧ ᱢᱚᱬᱮ ᱧᱤᱫᱟᱹ ᱠᱚ ᱡᱷᱚᱢᱚᱨ ᱡᱷᱚᱢᱚᱨ ᱟᱛᱮ ᱟᱹᱛᱩ ᱨᱮᱱ ᱰᱮᱡ ᱰᱮᱡ ᱜᱤᱫᱟᱹᱨ ᱯᱤᱫᱟᱹᱨ ᱠᱷᱚᱱ ᱮᱛᱚᱦᱚᱵ ᱠᱟᱛᱮ ᱠᱚᱲᱟ ᱠᱩᱲᱤ ᱦᱟᱲᱟᱢ ᱵᱩᱰᱷᱤ ᱠᱚᱣᱟᱜ ᱢᱚᱪᱟ ᱨᱮ ᱢᱤᱫ ᱮᱥᱟ ᱜᱮ ᱜᱩᱦᱩᱲ ᱜᱩᱦᱩᱲᱚᱜᱼᱟ᱾ ᱢᱟᱹᱦᱱᱟᱹ ᱦᱤᱞᱳᱜ ᱦᱟᱨᱟᱫᱷᱚᱱ ᱴᱩᱭᱞᱟᱹᱭ ᱤᱫᱤ ᱠᱮᱫᱮᱭᱟ ᱢᱤᱴᱷᱟᱱᱤ ᱛᱮ᱾ ᱚᱸᱰᱮᱱᱟᱜ ᱵᱮᱝᱠ ᱨᱮᱜᱮ ᱢᱟᱹᱦᱱᱟᱹ ᱦᱩᱭᱩᱜ ᱛᱟᱠᱚ ᱛᱮ ᱜᱤᱫᱟᱹᱨ ᱵᱟᱹᱥᱭᱟᱹᱢ ᱫᱮᱞᱟᱫᱤᱞᱤ ᱫᱚᱠᱤᱱ ᱥᱮᱱ ᱥᱮᱴᱮᱨᱮᱱᱟ᱾ ᱥᱮᱛᱟᱜ ᱠᱷᱚᱱ ᱜᱮ ᱵᱳᱜᱮᱛᱮ ᱵᱷᱤᱲ, ᱵᱟᱝ ᱫᱚ ᱥᱟᱹᱨᱤ ᱥᱚᱨᱦᱟᱭ ᱦᱚᱛᱮᱡ ᱛᱮ, ᱟᱫᱚᱢ ᱠᱚᱫᱚ ᱰᱩᱞᱩᱝ ᱜᱟᱹᱰᱤ, ᱵᱟᱝᱠᱷᱟᱱ ᱵᱷᱚᱴᱵᱷᱩᱴᱤ ᱜᱟᱹᱰᱤ ᱛᱮ ᱦᱮᱡ ᱠᱟᱛᱮ ᱜᱮᱨᱮᱡᱽ ᱥᱩᱨ ᱨᱮ ᱢᱮᱱᱟᱜ ᱵᱟᱲᱮ ᱵᱩᱴᱟᱹ ᱯᱤᱸᱰᱟᱹ ᱠᱚᱨᱮ ᱜᱮᱠᱚ ᱫᱩᱲᱩᱵ ᱡᱤᱨᱟᱹᱣ ᱦᱟᱛᱟᱲ ᱠᱚᱜ ᱠᱟᱱᱟ᱾ ᱟᱹᱣᱨᱤ ᱡᱷᱤᱡ ᱨᱮᱜᱮ ᱵᱮᱝᱠ ᱫᱩᱣᱟᱹᱨ ᱠᱷᱚᱱ ᱛᱩᱦᱩ ᱛᱩᱦᱩ ᱡᱚᱲᱟ ᱞᱟᱭᱤᱱ ᱟᱹᱰᱤ ᱡᱷᱟᱹᱞ ᱛᱤᱡ ᱪᱟᱞᱟᱣ ᱟᱠᱟᱱᱟ᱾ ᱴᱩᱭᱞᱟᱹ ᱛᱟᱹᱠᱤᱱ ᱦᱚᱸᱠᱤᱱ ᱞᱟᱭᱤᱱᱟ᱾ ᱣᱤᱛᱷᱰᱨᱚᱭᱮᱞ ᱥᱞᱤᱯ ᱨᱮ ᱞᱮᱸᱜᱟᱱᱟᱜ ᱵᱩᱲᱦᱟᱹ ᱠᱟᱹᱴᱩᱵ ᱛᱮᱭ ᱴᱤᱯᱱᱤ ᱚᱪᱚ ᱟᱠᱟᱫᱮ ᱛᱮ ᱰᱚᱸᱰᱮᱠ ᱠᱷᱟᱱ ᱜᱮ ᱠᱟᱹᱣᱰᱤᱭ ᱟᱛᱟᱝ ᱠᱮᱫᱟ᱾ ᱦᱟᱨᱟᱫᱷᱚᱱ ᱜᱮ ᱚᱱᱟ ᱵᱤᱸᱰᱟᱹ ᱠᱟᱹᱣᱰᱤ ᱫᱚ ᱟᱞᱟᱝ ᱨᱮ ᱛᱤ ᱠᱟᱹᱴᱩᱵ ᱡᱚᱴᱮᱫ ᱠᱟᱛᱮ ᱦᱚᱭ ᱫᱟᱜ ᱞᱮᱠᱟᱭ ᱞᱮᱠᱷᱟ ᱯᱩᱨᱟᱹᱣᱟ᱾ ᱴᱩᱭᱞᱟᱹᱭ ᱠᱚᱭᱚᱜ ᱟᱠᱟᱫᱟ᱾ ᱦᱟᱨᱟᱫᱷᱚᱱ ᱟᱹᱰᱤ ᱪᱷᱟᱸᱴ ᱡᱷᱚᱞᱟ ᱨᱮᱭ ᱫᱚᱦᱚ ᱠᱮᱫᱟ 12,000᱾ ᱜᱟᱲᱮᱡ ᱜᱟᱲᱮᱡ ᱠᱤᱱ ᱚᱰᱚᱝ ᱮᱱᱟ ᱵᱮᱝᱠ ᱵᱟᱦᱮᱨ ᱛᱮ᱾ ᱵᱟᱲᱮ ᱵᱩᱴᱟᱹ ᱨᱮ ᱫᱩᱲᱩᱵ ᱪᱷᱚᱴ ᱦᱟᱨᱟᱫᱷᱚᱱᱮ ᱢᱮᱱᱟ, "ᱦᱟᱨᱟᱫᱷᱚᱱ, ᱪᱮᱞᱮᱭᱟ ᱴᱩᱭᱞᱟᱹ, ᱟᱨ ᱢᱤᱫ ᱜᱤᱞᱟᱹᱥᱮᱢ ᱧᱩᱭᱟ?" ᱵᱟᱝ ᱠᱟᱛᱷᱟ ᱫᱚ ᱵᱟᱝ ᱮ ᱞᱟᱹᱭ ᱫᱟᱲᱮ ᱞᱮᱜᱼᱟ᱾ ᱠᱷᱟᱱ ᱵᱷᱟᱹᱴᱤ ᱠᱷᱚᱱ ᱫᱮᱫᱟᱨᱮ ᱧᱩ ᱟᱹᱜᱩᱣᱟᱱᱟ᱾ ᱴᱚᱞᱚᱢᱚᱞᱚᱜᱼᱟᱭ, ᱮᱱᱛᱮ ᱨᱮᱦᱚᱸᱭ ᱵᱩᱡᱷᱟᱹ ᱵᱩᱡᱷᱤᱭᱮᱭᱟ᱾ ᱜᱟᱞᱢᱟᱨᱟᱣ ᱛᱩᱞᱩᱡ ᱜᱮ 100 ᱨᱮᱭᱟᱜ ᱢᱚᱬᱮ ᱜᱚᱴᱮᱡ ᱠᱷᱟᱲ ᱠᱷᱚᱲ ᱞᱳᱴᱮ ᱪᱟᱞ ᱟᱫᱮᱭᱟ ᱟᱨ ᱵᱟᱝ ᱵᱤᱞᱚᱢ ᱨᱮᱭᱟᱜ ᱠᱟᱛᱷᱟ ᱦᱚᱸᱭ ᱢᱮᱛᱟᱫᱮᱭᱟ᱾ ᱴᱩᱭᱞᱟᱹ, ᱯᱚᱨᱚᱵᱽ ᱞᱮᱠᱟᱱ ᱢᱟᱦᱟ ᱫᱚ ᱜᱚᱢᱠᱮ, ᱱᱤᱭᱟᱹ ᱠᱟᱹᱣᱰᱤ ᱛᱮᱫᱚ? ᱦᱟᱨᱟᱫᱷᱚᱱ, ᱫᱷᱩᱨ ᱵᱚᱠᱟ, ᱯᱚᱨᱚᱵᱽ ᱫᱚ ᱦᱩᱭ ᱦᱚᱪᱚᱜ ᱥᱮ, ᱟᱢᱟᱜ ᱨᱤᱱ ᱠᱟᱹᱣᱰᱤ ᱜᱮ ᱥᱳᱫᱷ ᱟᱫᱷᱤ ᱠᱚᱜ ᱛᱟᱢ ᱫᱚᱭᱟ᱾ ᱠᱚᱲᱟᱢ ᱨᱮ ᱛᱤ ᱤᱫᱤ ᱠᱟᱛᱮᱫ ᱮ ᱱᱮᱦᱚᱨᱚᱜᱼᱟ᱾ ᱴᱩᱭᱞᱟᱹ, ᱦᱚᱯᱚᱱ ᱮᱨᱟᱧ ᱛᱟᱹᱠᱤᱱᱤᱧ ᱱᱮᱣᱛᱟ ᱟᱠᱟᱫ ᱠᱤᱱᱟᱹ, ᱞᱩᱜᱽᱲᱤᱡ ᱞᱟᱯᱚ ᱛᱚ ᱞᱟᱜᱟᱜᱼᱟ᱾ ᱚᱠᱟᱭ ᱟᱸᱜᱚᱪ ᱠᱮᱫ ᱦᱟᱨᱟᱫᱷᱚᱱ ᱛᱩᱨᱟᱹᱱ 1,000 ᱠᱟᱹᱣᱰᱤ ᱚᱰᱚᱝ ᱠᱟᱛᱮ ᱪᱟᱞ ᱜᱚᱫ ᱟᱫᱮᱭᱟᱭ᱾ ᱵᱮᱸᱜᱮᱫ ᱩᱨᱤᱡ ᱠᱟᱛᱮᱫ ᱮ ᱢᱮᱱᱟ, ᱦᱟᱨᱟᱫᱷᱚᱱ, ᱴᱩᱭᱞᱟᱹ, ᱠᱟᱹᱢᱤ ᱛᱚ ᱟᱨ ᱵᱟᱢ ᱱᱟᱜᱟᱭᱟ᱾ ᱟᱨ ᱦᱮᱸ, ᱜᱮᱸᱫᱟᱜ ᱠᱷᱟᱹᱰᱣᱟᱹ ᱫᱚ ᱨᱟᱭ ᱵᱚᱥᱛᱨᱟᱞᱚᱭ, ᱵᱩᱞᱩᱝ ᱥᱩᱱᱩᱢ ᱠᱷᱟᱡ ᱨᱟᱫᱷᱟ ᱵᱟᱹᱲᱤᱭᱟᱹᱣᱟᱜ ᱫᱚᱠᱟᱱ ᱨᱮ, ᱟᱨ ᱡᱤᱞ ᱦᱟᱹᱠᱩ ᱠᱷᱟᱡ ᱩᱱᱤ ᱟᱯᱮ ᱥᱩᱨ ᱨᱮ ᱫᱩᱲᱩᱵ ᱫᱚ, ᱩᱱᱤ ᱴᱷᱮᱱ ᱜᱮ ᱤᱧ ᱧᱩᱛᱩᱢ ᱛᱮ ᱦᱟᱛᱟᱣ ᱢᱮ᱾ ᱞᱟᱸᱫᱟ ᱞᱟᱸᱫᱟ ᱛᱮ ᱴᱩᱭᱞᱟᱹ ᱩᱱᱤ ᱴᱷᱮᱱ ᱠᱷᱚᱱᱟᱜ ᱮ ᱵᱷᱤᱱᱟᱹᱜᱼᱟ᱾ ᱠᱚᱬᱚ ᱨᱮ ᱡᱟᱦᱟᱸ ᱠᱟᱹᱣᱰᱤ ᱧᱮᱞ ᱧᱟᱢ ᱠᱮᱫᱟ, ᱚᱱᱟ ᱛᱮᱜᱮ ᱦᱚᱨ ᱦᱚᱨᱛᱮ ᱯᱟᱹᱣᱨᱟᱹᱭ ᱥᱚᱞᱚᱝ ᱟᱱᱟ᱾ ᱡᱚᱠᱷᱚᱱ ᱚᱲᱟᱜ ᱮ ᱦᱮᱡ ᱥᱮᱴᱮᱨᱚᱜᱼᱟ ᱟᱨᱮ ᱫᱩᱲᱩᱵ ᱮᱱᱟ ᱜᱷᱟᱸᱡᱽᱞᱚᱝ ᱯᱟᱨᱠᱚᱢ ᱨᱮ, ᱩᱱᱫᱚ ᱨᱟᱡᱟ ᱞᱮᱠᱟ ᱟᱹᱰᱤ ᱠᱤᱥᱟᱹᱬᱮ ᱩᱢᱟᱹᱱ ᱠᱮᱫᱟ᱾ ᱪᱟᱣᱞᱮ, ᱩᱛᱩ ᱟᱨ ᱞᱟᱹᱰᱩ ᱠᱚᱭ ᱠᱤᱨᱤᱧ ᱤᱫᱤ ᱟᱠᱟᱫ ᱛᱮ ᱜᱤᱫᱟᱹᱨ ᱯᱤᱫᱟᱹᱨ ᱫᱚ ᱫᱚᱢᱮ ᱛᱮᱫ ᱜᱮ ᱠᱩᱥᱤ ᱠᱚ ᱟᱹᱭᱠᱟᱹᱣᱟ᱾ ᱢᱟᱹᱡᱷᱞᱟᱹ ᱟᱨ ᱥᱟᱹᱡᱷᱞᱟᱹ ᱫᱚ ᱧᱤᱨ ᱦᱮᱡ ᱛᱚᱨᱟ ᱵᱟᱵᱟ ᱵᱟᱵᱟ ᱠᱟᱛᱮ ᱴᱩᱭᱞᱟᱹ ᱠᱤᱱ ᱦᱟᱹᱲᱩᱵ ᱮᱥᱮᱫ ᱠᱮᱫᱮᱭᱟ ᱠᱩᱴᱩ ᱦᱚᱲᱢᱚ ᱨᱮᱜᱮ, ᱟᱨ ᱠᱤᱱ ᱦᱚᱵᱚᱨ ᱮᱱᱟ ᱟᱹᱰᱤ ᱢᱚᱡᱽ᱾ ᱴᱩᱭᱞᱟᱹᱣᱟᱜ ᱥᱩᱠᱷᱟᱹᱞᱤ ᱢᱮᱫᱦᱟ ᱧᱮᱞ ᱛᱮᱜᱮ ᱮᱨᱟ ᱛᱮᱫ ᱵᱟᱲᱟᱭ ᱥᱟᱱᱟᱭᱮᱭᱟ᱾ ᱴᱩᱨᱤ, ᱦᱮᱸ ᱜᱚ, ᱪᱮᱫᱟᱜ ᱵᱷᱟᱞᱟ ᱛᱮᱦᱮᱧ ᱫᱚ ᱫᱚᱢᱮ ᱨᱟᱣᱟᱞ ᱜᱤᱧ ᱧᱮᱞᱮᱫ ᱢᱮᱭᱟ? ᱴᱩᱭᱞᱟᱹᱣᱟᱜ ᱞᱟᱸᱫᱟ ᱫᱚ ᱟᱨ ᱵᱟᱝ ᱢᱩᱪᱟᱹᱫᱚᱜᱼᱟ᱾ ᱠᱚᱬᱚᱡ ᱠᱷᱚᱱ 1000 ᱠᱟᱹᱣᱰᱤ ᱢᱚᱪᱲᱟ ᱚᱰᱚᱝ ᱠᱟᱛᱮ ᱮ ᱪᱟᱯᱟᱫ ᱜᱚᱫ ᱟᱫᱮᱭᱟ᱾ ᱴᱩᱭᱞᱟᱹ, ᱵᱟᱹᱵᱩ ᱮᱸᱜᱟᱛ, ᱟᱫᱚ ᱚᱠᱟ ᱟᱱᱟᱴ ᱜᱮ ᱵᱟᱹᱱᱩᱜ ᱛᱟᱵᱚᱱᱟ᱾ ᱚᱲᱮ ᱚᱲᱯᱟᱴ ᱦᱟᱨᱟᱫᱷᱚᱱᱮ ᱦᱩᱠᱩᱢ ᱟᱠᱟᱫ ᱫᱚᱠᱟᱱ ᱠᱚᱨᱮᱱᱟᱜ ᱠᱟᱛᱷᱟ ᱦᱚᱸᱭ ᱥᱚᱫᱚᱨ ᱟᱫᱮᱭᱟ᱾ ᱱᱚᱣᱟ ᱠᱟᱛᱷᱟ ᱟᱸᱡᱚᱢ ᱠᱟᱛᱮ ᱴᱩᱨᱤ ᱪᱤᱠᱟᱹ ᱵᱟᱲᱟᱭᱮᱱᱟ, ᱚᱱᱟ ᱫᱚ ᱟᱡᱟᱜ ᱢᱚᱱᱮ ᱜᱮᱭ ᱞᱟᱹᱭ ᱠᱮᱭᱟ᱾ ᱦᱟᱭ ᱪᱚᱜᱟᱭ ᱴᱩᱨᱤ, ᱢᱟᱥᱮ ᱵᱷᱟᱹᱜᱤᱥ ᱡᱟᱦᱟᱱᱟᱜ ᱠᱟᱛᱷᱟ ᱵᱟᱹᱧ ᱟᱸᱡᱚᱢ ᱟᱫᱮ ᱛᱟᱦᱮᱸ᱾ ᱪᱷᱤ, ᱛᱤᱱᱟᱹᱜ ᱞᱟᱡᱟᱯᱟᱲᱟ! ᱥᱟᱹᱨᱤᱜᱮ ᱱᱩᱭ ᱵᱟᱢᱵᱲᱮ ᱫᱚ ᱟᱹᱰᱤ ᱫᱟᱭᱟ ᱢᱟᱭᱟᱣᱟᱱ ᱢᱟᱹᱱᱢᱤ ᱠᱟᱱᱟᱭ᱾ ᱴᱩᱭᱞᱟᱹ, ᱟᱦ, ᱫᱟᱭᱟᱣᱟᱱ ᱦᱚᱛᱮᱡ ᱛᱮᱜᱮ ᱛᱚ ᱢᱚᱦᱟᱡᱚᱱ ᱫᱚ᱾ ᱟᱨ ᱧᱩᱛᱩᱢ ᱦᱚᱸᱛᱟᱭ ᱚᱱᱠᱟ ᱦᱟᱨᱟᱫᱷᱚᱱ, ᱢᱮᱱᱮᱠ ᱫᱷᱚᱱᱮ ᱦᱟᱨᱟ ᱵᱩᱨᱩᱭᱟ ᱟᱨᱮ ᱦᱟᱹᱴᱤᱧᱟ᱾ ᱴᱩᱨᱤ, ᱮ ᱵᱟᱹᱵᱩ ᱟᱯᱟᱛ, ᱱᱩᱭ ᱵᱮᱜᱚᱨ ᱜᱮ ᱟᱞᱚᱢ ᱠᱟᱹᱢᱤ ᱵᱟᱲᱟᱭᱟ᱾ ᱟᱹᱰᱤ ᱢᱚᱡᱟᱱ ᱦᱚᱲ ᱠᱟᱱ ᱫᱚᱭ᱾ ᱴᱩᱭᱞᱟᱹ, ᱫᱷᱩᱨ ᱠᱷᱤᱯᱤ, ᱵᱚᱦᱚᱜ ᱵᱟᱹᱲᱤᱡ ᱟᱠᱟᱱ ᱛᱟᱢᱟ ᱥᱮ ᱪᱮᱫ? ᱟᱢ ᱦᱚᱸᱢ ᱛᱟᱦᱮᱸ ᱠᱟᱱ ᱜᱮᱭᱟ, ᱵᱚᱦᱚᱜ ᱨᱮ ᱛᱤᱱᱟᱹᱜ ᱨᱟᱹᱜᱤ ᱨᱟᱠᱟᱵ ᱞᱮᱱᱟ᱾ ᱛᱟᱹᱞᱦᱟᱹᱣ ᱡᱟᱦᱟᱱᱟᱜ ᱠᱟᱛᱷᱟᱧ ᱟᱸᱡᱚᱢ ᱟᱠᱟᱫᱮᱭᱟ? ᱴᱩᱨᱤ, ᱵᱟᱝ, ᱵᱟᱝ, ᱪᱮᱫᱟᱜ ᱮᱱᱛᱮᱫ ᱮᱢ ᱟᱸᱡᱚᱢᱟᱭᱟ? ᱚᱱᱠᱟᱱ ᱦᱚᱲ ᱟᱸᱡᱚᱢ ᱚᱪᱚ ᱫᱚ ᱵᱟᱝ ᱴᱷᱤᱠ ᱜᱮ ᱠᱟᱹᱢᱤ ᱠᱟᱱᱟ᱾ ᱱᱮᱰᱟ ᱱᱮᱰᱟ ᱛᱮᱜᱮ 25 ᱯᱳᱥ ᱥᱟᱨᱵᱷᱟᱴᱩ ᱥᱚᱨᱦᱟᱭ ᱰᱤᱜᱽᱞᱟᱹᱣ ᱦᱮᱡ ᱮᱱᱟ᱾ ᱛᱮᱦᱮᱧ ᱫᱚ ᱠᱷᱩᱱᱴᱟᱹᱣ ᱢᱟᱦᱟ ᱠᱟᱱ ᱨᱮᱦᱚᱸ ᱠᱷᱟᱫᱟᱱ ᱫᱤᱥᱚᱢ ᱨᱮᱫᱚ ᱟᱭᱢᱟ ᱡᱩᱜᱽ ᱠᱷᱚᱱ ᱜᱮ ᱚᱱᱟ ᱨᱮᱭᱟᱜ ᱪᱚᱞ ᱫᱚ ᱟᱫ ᱟᱠᱟᱱᱟ᱾ ᱟᱨ ᱡᱟᱦᱟᱸ ᱜᱮ, ᱢᱮᱱᱠᱷᱟᱱ ᱚᱱᱟ ᱢᱟᱦᱟ ᱫᱤᱥᱟᱹ ᱠᱟᱛᱮ ᱜᱮ ᱮᱱᱦᱤᱞᱳᱜ ᱫᱚᱠᱚ ᱡᱟᱸᱠ ᱡᱚᱢᱚᱠᱟ᱾ ᱪᱮᱛᱟᱱ ᱠᱩᱞᱦᱤ ᱞᱟᱛᱟᱨ ᱠᱩᱞᱦᱤ ᱥᱤᱧ ᱧᱤᱫᱟᱹ ᱠᱚ ᱡᱷᱚᱢᱚᱨ ᱡᱷᱚᱢᱚᱨᱟ᱾ ᱮᱱᱠᱷᱟᱱ ᱦᱮᱥᱮᱡ ᱥᱮᱠᱮᱡ ᱛᱟᱞᱟ ᱛᱮᱜᱮ ᱠᱩᱴᱷᱤ ᱫᱤᱥᱚᱢ ᱥᱚᱨᱦᱟᱭ ᱫᱚ ᱠᱟᱢᱥᱟᱣ ᱯᱟᱨᱚᱢᱮᱱᱟ᱾ ᱴᱩᱭᱞᱟᱹ ᱦᱤᱭᱟᱹ ᱠᱷᱟᱞᱟᱥ ᱜᱮᱭ ᱛᱟᱦᱮᱱᱟ, ᱡᱚᱢ ᱧᱩᱭᱟᱭ ᱟᱨ ᱠᱟᱹᱢᱤ ᱛᱮᱭ ᱪᱟᱞᱟᱜᱼᱟ᱾ ᱵᱟᱨ ᱪᱟᱸᱫᱚ ᱛᱟᱞᱟ ᱚᱱᱟ ᱯᱚᱨ ᱢᱟ ᱟᱪᱠᱟ ᱜᱮ ᱦᱟᱨᱞᱟᱠ ᱨᱮᱭ ᱯᱟᱲᱟᱣ ᱜᱚᱫ ᱮᱱᱟ᱾ ᱫᱚᱠᱟᱱᱫᱟᱨ ᱠᱚ ᱞᱟᱦᱟ ᱞᱮᱠᱟ ᱫᱚ ᱩᱱᱟᱹᱜ ᱩᱵᱽᱞᱟᱹ ᱰᱩᱵᱽᱞᱟᱹ ᱫᱚ ᱵᱟᱠᱚ ᱮᱢᱟᱭᱟ᱾ ᱦᱮᱸ, ᱛᱚᱵᱮ ᱮᱠᱟᱞ ᱡᱮ ᱵᱟᱠᱚ ᱮᱢᱟᱭᱟ, ᱛᱟ ᱫᱚ ᱵᱟᱝ᱾ ᱡᱟᱦᱟᱸ ᱛᱤᱥ ᱠᱚᱨᱮ ᱦᱟᱨᱟᱫᱷᱚᱱᱮ ᱞᱟᱹᱭ ᱥᱟᱰᱮ ᱞᱮᱠᱷᱟᱭ, ᱩᱱ ᱜᱮᱠᱚ ᱮᱢᱟᱭᱟ᱾ ᱥᱚᱝᱥᱟᱨ ᱫᱚ ᱯᱟᱞᱮ ᱪᱤᱠᱟᱹᱛᱮᱭ ᱞᱟᱜᱟᱭᱟ? ᱠᱮᱨᱢᱮ ᱵᱷᱩᱭᱞᱩ ᱠᱷᱚᱱ ᱛᱟᱦᱩᱸ ᱵᱷᱩᱭᱞᱩ ᱥᱮᱱ ᱜᱮ ᱪᱟᱞᱟᱜ ᱛᱟᱭᱟ᱾ ᱟᱫᱚ ᱠᱟᱹᱢᱤ ᱪᱟᱞᱟᱜ ᱦᱚᱸ ᱵᱟᱝ ᱵᱩᱡᱷᱟᱹᱣ ᱮᱛᱮ ᱟᱲᱟ ᱪᱷᱟᱲᱟ ᱜᱚᱫᱚᱜ ᱛᱟᱭᱟ᱾ ᱢᱟᱨᱟᱝ ᱟᱨ ᱛᱟᱞᱟ ᱵᱟᱹᱵᱩ ᱛᱟᱹᱠᱤᱱ ᱦᱚᱸ ᱡᱟᱦᱟᱸ ᱞᱮᱠᱟ ᱠᱟᱹᱢᱤ ᱫᱚᱠᱤᱱ ᱜᱟᱱ ᱟᱠᱟᱱ ᱨᱮᱦᱚᱸ ᱢᱤᱫ ᱠᱩᱴᱟᱹ ᱦᱚᱸ ᱵᱟᱹᱠᱤᱱ ᱜᱚᱲᱚᱜᱼᱟ᱾ ᱠᱷᱟᱹᱞᱤ ᱵᱚᱞ ᱟᱨ ᱠᱨᱤᱠᱮᱴ ᱮᱱᱮᱡ ᱜᱮᱠᱤᱱ ᱫᱟᱹᱲ ᱵᱟᱲᱟᱭᱟ᱾ ᱴᱩᱨᱤᱭ ᱵᱤᱠᱞᱟᱹᱜᱼᱟ᱾ ᱴᱩᱨᱤ, ᱵᱟᱹᱵᱩ ᱟᱯᱟᱛ, ᱦᱟᱹᱨᱩ ᱵᱟᱢᱵᱽᱲᱮ ᱴᱷᱮᱱ ᱪᱟᱞᱟᱣ ᱦᱤᱡᱩᱜ ᱢᱮᱥᱮ᱾ ᱛᱤᱱ ᱫᱷᱟᱣ ᱜᱮ ᱵᱟᱝ ᱪᱟᱞᱟᱜ ᱟᱨᱮ ᱧᱮᱯᱮᱞᱚᱜ, ᱟᱹᱲᱤᱥ ᱩᱛᱟᱹᱨ ᱟᱠᱟᱱ ᱛᱮ ᱵᱚᱦᱚᱜ ᱜᱮ ᱦᱩᱛᱢᱟᱹᱭᱟ᱾ ᱟᱫᱚ ᱢᱚᱪᱟᱭ ᱞᱟᱥᱮᱨ ᱠᱮᱫ ᱛᱮ ᱵᱟᱝ ᱪᱟᱞᱟᱜ ᱵᱟᱝ ᱪᱟᱞᱟᱜ ᱪᱟᱞᱟᱣᱮᱱ ᱜᱮᱭᱟᱭ ᱥᱮᱛᱟᱜ ᱯᱟᱭᱟᱨ ᱨᱮ᱾ ᱥᱤᱞᱯᱤᱧᱮ ᱴᱷᱚᱠ ᱴᱷᱚᱠᱟ᱾ ᱦᱟᱨᱟᱫᱷᱚᱱ, ᱚᱠᱚᱭ? ᱴᱩᱭᱞᱟᱹ, ᱤᱧ ᱜᱮ ᱴᱩᱭᱞᱟᱹ᱾ ᱵᱟᱢᱵᱽᱲᱮ ᱮᱨᱟ ᱵᱟᱰᱟᱭ ᱥᱟᱱᱟᱭᱮᱭᱟ᱾ ᱵᱟᱢᱵᱽᱲᱮ ᱮᱨᱟ, ᱦᱮᱸ ᱜᱚ, ᱚᱠᱚᱭ ᱠᱟᱱᱟᱭ ᱩᱱᱟᱹᱜ ᱥᱮᱛᱟᱜ ᱯᱟᱭᱟᱨ ᱨᱮ? ᱦᱟᱨᱟᱫᱷᱚᱱ, ᱟᱨ ᱚᱠᱚᱭ ᱜᱮ ᱵᱟᱝ ᱮ ᱦᱩᱭᱩᱜ, ᱩᱱᱤ ᱢᱟᱹᱡᱷᱤ ᱵᱩᱞ ᱟᱠᱟᱱ ᱛᱮᱭ ᱦᱮᱡᱼᱟ᱾ ᱵᱟᱢᱵᱽᱲᱮ ᱮᱨᱟ, ᱢᱮᱱ, ᱢᱮᱱ, ᱵᱩᱞ ᱦᱚᱲ ᱫᱚ ᱟᱞᱚᱢ ᱟᱫᱮᱨ ᱠᱚᱣᱟ᱾ ᱠᱟᱛᱷᱟ ᱵᱟᱠᱚ ᱵᱩᱡᱟ, ᱪᱮᱫ ᱠᱚᱪᱚ ᱠᱚ ᱨᱚᱲ ᱯᱟᱨᱚᱢᱟ᱾ ᱱᱩᱠᱩ ᱫᱚ ᱪᱮᱫ ᱞᱟᱹᱜᱤᱫ ᱪᱚᱠᱚ ᱧᱩᱭᱟ? ᱦᱟᱨᱟᱫᱷᱚᱱ, ᱢᱟᱹᱭ ᱮᱸᱜᱟᱛ, ᱱᱩᱠᱩ ᱫᱚᱠᱚ ᱧᱩᱭ ᱜᱮᱭᱟ, ᱟᱨ ᱧᱩᱭ ᱦᱚᱛᱮᱡ ᱛᱮᱜᱮ ᱛᱚ ᱛᱟᱲᱟ ᱛᱟᱲᱟ ᱠᱟᱹᱣᱰᱤᱧ ᱟᱹᱜᱩᱭᱮᱫᱟ᱾ ᱵᱟᱢᱵᱽᱲᱮ ᱮᱨᱟ, ᱱᱩᱠᱩᱣᱟᱜ? ᱦᱟᱨᱟᱫᱷᱚᱱ, ᱛᱟ ᱵᱟᱝᱠᱷᱟᱱ ᱚᱠᱚᱭᱟᱜ? ᱛᱚᱵᱮ ᱴᱩᱭᱞᱟᱹ ᱫᱚ ᱵᱚᱰᱰᱚᱭ ᱡᱟᱞᱟ ᱟᱠᱟᱫᱤᱧᱟ᱾ ᱮᱴᱟᱜ ᱠᱚᱫᱚ ᱠᱚ ᱴᱷᱤᱠ ᱜᱮᱭᱟ᱾ ᱟᱞᱚᱢ ᱵᱤᱠᱞᱟᱹᱜᱼᱟ, ᱛᱷᱤᱨ ᱠᱚᱜ ᱢᱮ᱾ ᱥᱟᱶ ᱛᱮᱜᱮ ᱮᱨᱟᱛ ᱛᱮᱫ ᱫᱚᱭ ᱛᱷᱤᱨ ᱱᱟᱯᱚᱲᱮᱱᱟ᱾ ᱪᱟᱯᱟᱠ ᱪᱩᱯᱩᱠ ᱵᱟᱹᱭ ᱵᱟᱹᱭ ᱛᱮ ᱪᱮᱛᱟᱱ ᱠᱷᱚᱱ ᱡᱟᱱᱞᱟ ᱛᱮᱭ ᱩᱭᱩᱝᱟ᱾ ᱧᱮᱞᱮᱭᱟᱭ ᱜᱩᱰᱰᱩ ᱥᱟᱺᱦᱤᱡ ᱨᱚᱝᱜᱚ ᱨᱚᱝᱜᱚ ᱢᱤᱫᱴᱟᱝ ᱡᱤᱣᱤᱭᱟᱱ ᱩᱨᱫᱩᱝ ᱜᱮ ᱴᱷᱩᱸᱴ ᱞᱮᱠᱟᱭ ᱛᱤᱸᱜᱩ ᱩᱨᱤᱡ ᱟᱠᱟᱱᱟ᱾ ᱦᱟᱨᱟᱫᱷᱚᱱᱮ ᱯᱷᱮᱰ ᱮᱱᱟ᱾ ᱦᱟᱨᱟᱫᱷᱚᱱ, ᱪᱮᱫ ᱵᱮᱯᱟᱨ ᱭᱟ ᱴᱩᱭᱞᱟᱹ? ᱴᱩᱭᱞᱟᱹ, ᱛᱷᱚᱲᱟ ᱜᱟᱱ ᱠᱟᱹᱣᱰᱤ ᱞᱟᱹᱠᱛᱤᱭᱟᱹᱧ ᱠᱟᱱᱟ᱾ ᱦᱟᱨᱟᱫᱷᱚᱱ, ᱟᱨᱦᱚᱸ ᱠᱟᱹᱣᱰᱤ? ᱴᱩᱭᱞᱟᱹ, ᱚᱱᱮᱢ ᱮᱢᱟᱫᱤᱧ ᱛᱟᱦᱮᱸ, ᱚᱱᱟ ᱠᱟᱹᱣᱰᱤ ᱛᱮᱢᱟ ᱪᱮᱫ ᱜᱮ ᱵᱟᱝ ᱦᱩᱭ ᱞᱮᱱ᱾ ᱪᱟᱣᱞᱮ ᱫᱟᱹᱞ ᱠᱚᱦᱚᱸ ᱛᱚ ᱵᱟᱠᱚ ᱮᱢᱚᱜ ᱠᱟᱱᱟ᱾ ᱦᱟᱨᱟᱫᱷᱚᱱ, ᱚᱠᱚᱭᱮ ᱮᱢᱟᱢᱟᱭᱟ ᱴᱩᱭᱞᱟᱹ? ᱩᱱᱟᱹᱜ ᱩᱱᱟᱹᱜ ᱯᱮ ᱡᱚᱢᱟ, ᱟᱯᱮ ᱮᱢ ᱞᱟᱹᱜᱤᱫ ᱛᱮᱫᱚ ᱚᱠᱚᱭ ᱪᱚᱭ ᱫᱚᱠᱟᱱ ᱟᱠᱟᱱ᱾ ᱢᱮᱱ, ᱢᱮᱱ, ᱟᱢ ᱫᱚ ᱪᱟᱞᱟᱣ ᱡᱚᱝ ᱢᱮ, ᱱᱤᱛ ᱫᱚ ᱪᱮᱫ ᱦᱚᱸ ᱜᱮ ᱵᱟᱹᱱᱩᱜᱼᱟ᱾ ᱴᱩᱭᱞᱟᱹ, ᱵᱟᱝᱠᱷᱟᱱ ᱜᱚᱝᱠᱮ, ᱤᱧᱟᱹᱜ ᱯᱟᱥᱵᱳᱭ ᱜᱮ ᱮᱢ ᱠᱟᱹᱛᱤᱧ ᱢᱮ᱾ ᱦᱟᱨᱟᱫᱷᱚᱱ, ᱯᱟᱥᱵᱳᱭ? ᱵᱚᱠᱟ ᱠᱩᱛᱟᱹᱠᱟᱨ ᱢᱟᱹᱡᱷᱤ, ᱨᱤᱱ ᱠᱟᱹᱣᱰᱤ ᱛᱤᱱᱟᱹᱜ ᱦᱟᱨᱟ ᱨᱟᱠᱟᱵ ᱠᱟᱱ ᱛᱟᱢᱟ, ᱚᱱᱟᱢ ᱦᱩᱸᱥ ᱠᱟᱫᱟ? ᱥᱟᱦᱚᱥ ᱛᱚ ᱟᱨ ᱵᱟᱝ ᱠᱚᱢ ᱛᱟᱢᱟ᱾ ᱚᱠᱚᱭᱟᱜ ᱦᱩᱪᱠᱟᱹᱣ ᱛᱮ ᱱᱚᱣᱟ ᱠᱟᱛᱷᱟᱢ ᱞᱟᱹᱭ ᱫᱟᱲᱮᱭᱟᱫᱟ? ᱱᱚᱝᱠᱟᱱ ᱦᱟᱠᱲᱟᱣ ᱠᱟᱛᱷᱟ ᱢᱮᱱ ᱥᱟᱶ ᱥᱟᱶ ᱛᱮᱜᱮ ᱴᱩᱭᱞᱟᱹᱣᱟᱜ ᱦᱚᱲᱢᱚ ᱨᱮ ᱦᱟᱨᱟᱫᱷᱚᱱᱟᱜ ᱛᱤ ᱧᱩᱨᱦᱟᱹᱭᱮᱱᱟ᱾ ᱠᱷᱟᱹᱞᱤ ᱚᱱᱟ ᱢᱚᱛᱚ ᱫᱚ ᱵᱟᱝ, ᱚᱫᱟᱵᱟᱫᱮ ᱛᱷᱤᱭᱟᱹ ᱦᱚᱸᱭ ᱫᱷᱩᱨᱟᱹᱣ ᱮᱱᱟ᱾ ᱦᱟᱱᱛᱮ ᱱᱟᱛᱮ ᱠᱷᱚᱱ ᱛᱷᱤᱭᱟᱹ ᱛᱷᱤᱭᱟᱹ ᱛᱮ ᱯᱩᱠᱷᱨᱤ ᱯᱟᱲ ᱥᱮᱱᱮ ᱤᱫᱤ ᱠᱮᱫᱮᱭᱟ᱾ ᱛᱷᱤᱭᱟᱹ ᱧᱩᱨ ᱜᱚᱫ ᱠᱟᱫᱮᱭᱟᱭ ᱨᱚᱦᱚᱲ ᱯᱩᱠᱷᱨᱤ ᱨᱮ ᱠᱟᱪᱟ ᱠᱩᱪᱟᱹ ᱠᱟᱛᱮ᱾ ᱠᱤᱰᱢᱟᱹ ᱠᱟᱰᱢᱟᱹᱭ ᱵᱮᱨᱮᱫᱼᱟ ᱟᱨ ᱠᱷᱚᱲᱮᱫ ᱠᱷᱚᱲᱮᱫ ᱵᱩᱠᱟᱹ ᱛᱚᱯᱟ ᱥᱮᱱ ᱠᱚᱭᱚᱜ ᱠᱟᱛᱮᱫ ᱮ ᱢᱚᱦᱰᱟᱭᱮᱱᱟ ᱟᱲᱮ ᱜᱚᱲᱮ ᱛᱮ᱾ ᱛᱟᱨᱟᱥᱤᱧ ᱠᱷᱚᱱ ᱦᱚᱸ ᱰᱷᱮᱨ ᱜᱮ ᱵᱮᱨ ᱫᱚᱭ ᱞᱟᱰᱮ ᱟᱠᱟᱱ ᱛᱮ ᱫᱩᱠᱟᱹᱱ ᱞᱮᱱ ᱠᱟᱹᱢᱤ ᱠᱟᱹᱥᱱᱤᱭᱟᱱ ᱢᱤᱫ ᱢᱤᱫᱴᱟᱝ ᱫᱚᱞ ᱠᱚ ᱨᱩᱣᱟᱹᱲᱚᱜ ᱠᱟᱱᱟ᱾ ᱟᱥᱟᱱᱥᱳᱞ, ᱵᱟᱨᱟᱱᱯᱩᱨ ᱴᱷᱤᱠᱟᱹᱫᱟᱨ ᱠᱟᱹᱢᱤ᱾ ᱢᱚᱡᱽ ᱜᱮ ᱫᱚᱞᱚᱝ ᱫᱚᱞᱚᱝ ᱡᱷᱩᱲᱤᱭᱟᱹ ᱠᱩᱰᱤ ᱟᱨ ᱠᱟᱹᱠᱷᱩᱣᱟᱹ ᱜᱚᱜ ᱠᱟᱛᱮ ᱠᱚ ᱦᱤᱡᱩᱜᱼᱟ᱾ ᱛᱤ ᱨᱮ ᱛᱟᱠᱚ ᱴᱤᱯᱷᱤᱱ ᱵᱟᱥᱠᱟ᱾ ᱠᱩᱲᱤ ᱠᱚᱲᱟ ᱟᱪᱪᱷᱟ ᱠᱚ ᱡᱩᱨᱤ ᱟᱠᱟᱱ ᱛᱮ ᱫᱚᱢᱮᱞ ᱫᱚᱢᱮᱞ ᱯᱟᱛᱟ ᱧᱮᱧᱮᱞ ᱦᱚᱲ ᱞᱮᱠᱟ ᱠᱚ ᱨᱮᱞᱟᱣᱟᱜ ᱠᱟᱱᱟ ᱱᱟᱱᱦᱟ ᱨᱟᱦᱟᱛᱮ᱾ ᱴᱩᱭᱞᱟᱹ ᱰᱟᱦᱟᱨ ᱨᱮ ᱨᱟᱠᱟᱵ ᱜᱚᱫ ᱮᱱᱛᱮᱭ ᱛᱤᱸᱜᱩᱭᱮᱱᱟ᱾ ᱠᱚᱭᱚᱜ ᱟᱠᱟᱫ ᱠᱚᱣᱟᱭ ᱟᱹᱰᱤ ᱥᱩᱠᱷᱟᱹᱞᱤ ᱦᱚᱲ᱾ ᱱᱚᱛᱮ ᱜᱮᱠᱚ ᱦᱤᱡᱩᱜᱼᱟ᱾ ᱥᱟᱲ ᱯᱩᱨᱟᱹᱣ ᱵᱟᱦᱟ ᱞᱮᱠᱟ ᱜᱮ ᱧᱮᱞᱮᱫ ᱠᱚᱣᱟ᱾ ᱛᱤᱱᱟᱹᱜ ᱜᱮ ᱥᱩᱨᱩᱜ ᱛᱮᱠᱚ ᱦᱤᱡᱩᱜᱼᱟ, ᱩᱱᱟᱹᱜ ᱜᱮ ᱥᱮᱨᱮᱧ ᱦᱚᱸ ᱞᱩᱛᱩᱨ ᱨᱮ ᱛᱟᱨᱠᱚ ᱟᱭᱟ᱾ ᱳ ᱢᱟᱥᱮ, ᱥᱮᱨᱮᱧ ᱢᱚᱛᱚ ᱫᱚ ᱵᱟᱝ, ᱨᱩ ᱦᱚᱸᱠᱚ ᱨᱩᱣᱟᱜ ᱠᱟᱱᱟ ᱠᱩᱰᱤ ᱠᱟᱹᱠᱷᱩᱣᱟᱹ ᱠᱚᱛᱮ ᱜᱮ᱾ ᱴᱤᱯᱷᱤᱱ ᱵᱟᱥᱠᱟ ᱨᱮᱭᱟᱜ ᱰᱷᱟᱠᱚᱱ ᱛᱮᱢᱟ ᱟᱹᱰᱤ ᱢᱚᱡᱽ ᱪᱷᱮᱯ ᱪᱷᱮᱯ ᱢᱟᱹᱡᱷᱤ ᱟᱠᱷᱲᱟ ᱞᱮᱠᱟᱜᱮ ᱡᱚᱢᱠᱟᱣ ᱟᱠᱟᱱ᱾ ᱦᱮᱸ, ᱥᱚᱨᱦᱟᱭ ᱥᱮᱨᱮᱧ᱾ ᱨᱟᱹᱲ ᱨᱮᱭᱟᱜ ᱟᱹᱲᱟᱹ ᱠᱚ ᱵᱟᱭ ᱟᱸᱜᱚᱪᱮᱫ ᱨᱮᱦᱚᱸ ᱦᱟᱦᱟᱞ ᱫᱚ ᱴᱷᱟᱢ ᱴᱷᱟᱢᱮ ᱛᱟᱨᱠᱚ ᱟᱭᱟ᱾ ᱡᱚᱛᱚ ᱦᱚᱲ, ᱥᱚᱥᱚ ᱥᱟᱜᱟᱲ ᱢᱩᱱᱜᱟᱹ ᱦᱩᱫᱟᱹᱲ ᱡᱚᱦᱚᱨ ᱡᱚᱦᱚᱨ ᱡᱚᱦᱚᱨ᱾ ᱠᱚᱭᱮ ᱥᱮᱱ ᱡᱟᱦᱟᱸ ᱥᱩᱲᱩᱠᱩᱡ ᱰᱟᱦᱟᱨ ᱴᱟᱜ ᱴᱟᱜ ᱴᱟᱺᱰᱤ ᱥᱮᱱ ᱪᱟᱞᱟᱣ ᱟᱠᱟᱱᱟ, ᱚᱱᱛᱮ ᱠᱷᱚᱱ ᱢᱟ ᱵᱟᱝ ᱵᱷᱮᱡᱟᱞᱟᱱ ᱢᱤᱫ ᱜᱟᱫᱮᱞ ᱠᱚᱲᱟ ᱠᱚᱠᱚ ᱦᱤᱡᱩᱜᱼᱟ᱾ ᱮᱠᱮᱱ ᱩᱨᱫᱩᱢ ᱦᱚᱲᱢᱚ, ᱦᱮᱸᱫᱮ ᱜᱮ ᱧᱩᱲᱩᱫᱷᱩᱡ, ᱚᱠᱚᱭ ᱵᱚᱞᱮ ᱥᱟᱠᱟᱢ ᱟᱯᱟᱱ ᱫᱟᱲᱮ ᱚᱛ ᱞᱟᱛᱟᱨ ᱠᱷᱟᱫᱟᱱ ᱠᱟᱹᱢᱤ ᱛᱮᱠᱚ ᱫᱩᱠᱟᱹᱱᱟ᱾ ᱢᱤᱢᱤᱫᱴᱟᱝ ᱠᱟᱛᱷᱟ ᱡᱚᱨᱚᱵ ᱟᱹᱜᱩ ᱠᱟᱛᱮ ᱦᱟᱴᱟᱜ ᱞᱮᱠᱟ ᱠᱚ ᱞᱟᱸᱫᱟᱭᱟ᱾ ᱥᱟᱹᱨᱤᱜᱮ ᱱᱩᱠᱩ ᱴᱟᱱ ᱦᱚᱸ ᱵᱟᱠᱚ ᱠᱚᱢᱟ᱾ ᱥᱟᱵᱚᱞ, ᱜᱟᱸᱭᱛᱤ ᱟᱨ ᱛᱷᱟᱹᱨᱤ ᱠᱚᱛᱮ ᱠᱚ ᱨᱩᱭᱫᱟ ᱦᱩᱰᱜᱩ ᱰᱩᱜᱩᱨ ᱟᱨ ᱥᱮᱨᱮᱧ ᱥᱮᱨᱮᱧ ᱛᱮᱠᱚ ᱦᱟᱦᱟᱞᱟ᱾ ᱡᱚᱛᱚ ᱦᱚᱲ, ᱚᱠᱚᱭ ᱞᱮᱠᱟᱱ ᱠᱟᱹᱨᱤᱜᱚᱞ ᱵᱮᱱᱟᱣ ᱞᱮᱫᱟᱭ ᱱᱚᱣᱟ ᱠᱚᱞ, ᱴᱷᱟᱠᱩᱢ ᱴᱷᱟᱜ, ᱴᱷᱟᱠᱩᱢ ᱴᱷᱟᱜ, ᱛᱟᱦᱮᱨ, ᱛᱟᱦᱮᱨ, ᱛᱟᱦᱮᱨ᱾ ᱴᱩᱭᱞᱟᱹᱣᱟᱜ ᱢᱚᱱᱮ, ᱡᱟᱦᱟᱸ ᱫᱚ ᱜᱷᱟᱣ ᱰᱮᱢᱯᱷᱮ ᱟᱫᱮ ᱛᱟᱦᱮᱸ, ᱥᱮᱭᱟᱯᱩ ᱡᱚᱢᱟ ᱡᱚᱢᱟᱛᱮ ᱰᱩᱞ ᱰᱩᱞ ᱞᱮᱱ ᱛᱟᱭᱟ᱾ ᱱᱚᱝᱠᱟᱱ ᱵᱟᱱᱟᱨ ᱜᱚᱴᱮᱱ ᱪᱤᱛᱟᱹᱨ ᱢᱮᱫ ᱥᱟᱢᱟᱝ ᱨᱮ ᱡᱷᱟᱞᱠᱟᱣ ᱨᱟᱠᱟᱵ ᱟᱫᱮᱭᱟ ᱠᱷᱟᱱ, ᱛᱩᱨᱟᱹᱛ ᱚᱱᱟ ᱠᱚᱫᱚᱭ ᱦᱚᱫ ᱟᱬᱜᱚ ᱠᱮᱫ ᱛᱮ ᱟᱹᱰᱤ ᱨᱤᱞᱤᱯᱷᱤᱞᱤ ᱜᱮᱭ ᱟᱹᱭᱠᱟᱹᱣᱟ᱾ ᱨᱟᱹᱥᱠᱟᱹ ᱛᱮ ᱚᱠᱚᱭ ᱫᱚᱞ ᱥᱟᱶ ᱡᱮᱭ ᱵᱷᱤᱲᱟᱹᱜ, ᱜᱩᱱᱤ ᱵᱷᱟᱹᱵᱤ ᱨᱮᱭ ᱯᱟᱲᱟᱣ ᱜᱚᱫ ᱮᱱᱟ᱾ ᱢᱮᱱᱟᱭ, ᱴᱩᱭᱞᱟᱹ, ᱡᱟᱦᱟᱸ ᱠᱟᱹᱢᱤ ᱨᱮ ᱨᱟᱹᱥᱠᱟᱹ ᱵᱟᱹᱱᱩᱜᱼᱟ, ᱠᱟᱹᱢᱤ ᱠᱟᱛᱮ ᱦᱚᱸ ᱢᱟᱹᱱ ᱵᱟᱹᱱᱩᱜ, ᱯᱷᱩᱨᱜᱟᱹᱞ ᱵᱟᱹᱱᱩᱜ, ᱯᱩᱭᱥᱟᱹ ᱵᱟᱹᱱᱩᱜ, ᱚᱱᱟ ᱠᱟᱹᱢᱤ ᱟᱨ ᱵᱟᱝ ᱠᱟᱹᱢᱤ ᱫᱚ ᱥᱚᱢᱟᱱ ᱜᱮᱭᱟ᱾ ᱴᱩᱭᱞᱟᱹᱣᱟᱜ ᱢᱚᱱᱮ ᱵᱟᱲᱜᱮ ᱪᱮᱫ ᱛᱮᱪᱚᱝ ᱩᱱᱟᱹᱜ ᱜᱟᱡᱟᱲᱮᱱ ᱟᱸᱡᱽ ᱦᱚᱸ ᱵᱟᱭ ᱩᱢᱟᱹᱱᱟ᱾ ᱜᱷᱟᱱᱮ ᱮᱨᱟ ᱩᱨᱩ ᱠᱚᱣᱟᱜ ᱠᱟᱛᱷᱟ, ᱜᱷᱟᱱᱮ ᱦᱟᱨᱟᱫᱷᱚᱱ ᱵᱟᱢᱵᱽᱲᱮᱭᱟᱜ ᱵᱮᱣᱦᱟᱨ᱾ ᱥᱚᱵᱚᱜ ᱡᱮᱞᱮᱫ ᱟᱠᱟᱱ ᱱᱟᱹᱰᱨᱤ ᱛᱮ ᱴᱷᱮᱸᱥ ᱴᱷᱮᱸᱥ ᱮ ᱥᱟᱦᱮᱫᱟ᱾ ᱱᱤᱦᱟᱹᱛ ᱟᱭᱤᱡ ᱮᱨᱟ ᱴᱷᱮᱱ ᱦᱚᱸ ᱞᱟᱹᱞᱟᱹᱭ ᱵᱟᱝ ᱥᱟᱱᱟᱭᱮᱭᱟ᱾ ᱢᱮᱱᱟᱭ, ᱴᱩᱭᱞᱟᱹ, ᱱᱩᱠᱨᱤ ᱮᱸᱜᱟᱛ ᱞᱟᱹᱠᱛᱤ ᱵᱟᱹᱱᱩᱜ ᱛᱤᱧᱟ᱾ ᱛᱟᱦᱮᱸ ᱦᱚᱪᱚ ᱵᱮᱝᱠ LIC ᱨᱮᱭᱟᱜ ᱠᱟᱜᱚᱡᱽ ᱥᱟᱠᱟᱢ᱾ ᱠᱚᱭᱚᱜ ᱩᱨᱤᱡ ᱟᱠᱟᱫᱟᱭ ᱦᱮᱸᱥᱟᱜ ᱫᱟᱨᱮ ᱰᱚᱜᱽ ᱥᱮᱱ᱾ ᱥᱟᱠᱟᱢ ᱦᱤᱞᱟᱹᱜ ᱠᱟᱱᱟ ᱦᱤᱯᱤᱲ ᱦᱤᱯᱤᱲ᱾ ᱠᱟᱸᱰᱟ ᱫᱤᱯᱤᱞ ᱠᱟᱛᱮ ᱜᱮᱭ ᱵᱚᱞᱚᱱᱟ ᱴᱩᱨᱤ᱾ ᱴᱩᱭᱞᱟᱹ ᱧᱮᱞ ᱛᱚᱨᱟᱭ ᱵᱟᱠᱟ᱾ ᱴᱩᱨᱤ, ᱵᱟᱹᱵᱩ ᱟᱯᱟᱛ, ᱟᱹᱰᱤᱢ ᱯᱚᱞᱚᱢᱮᱱ ᱫᱚ᱾ ᱧᱟᱢ ᱞᱮᱫᱟᱢ ᱥᱮ ᱵᱟᱝ? ᱴᱩᱨᱤᱭᱟᱹ, ᱩᱱᱤᱭᱟᱜ ᱠᱟᱛᱷᱟ ᱫᱚ ᱟᱞᱚᱢ ᱵᱚᱠᱟ ᱦᱚᱪᱚᱧᱟ᱾ ᱴᱩᱨᱤ, ᱪᱤᱠᱟᱹ ᱟᱠᱟᱱ ᱛᱮ? ᱡᱟᱦᱟᱱᱟᱜ ᱮ ᱞᱟᱹᱭ ᱵᱚᱛᱮᱡ ᱟᱠᱟᱫᱟ ᱥᱮ ᱪᱮᱫ? ᱦᱮᱸ ᱦᱩᱸ ᱪᱮᱫ ᱠᱟᱛᱷᱟ ᱜᱮ ᱵᱟᱝ᱾ ᱮᱠᱮᱵᱟᱨᱮ ᱛᱷᱤᱨ ᱩᱛᱟᱹᱨ ᱮᱱᱟ᱾ ᱥᱮᱱ ᱥᱩᱨ ᱠᱟᱛᱮᱫ ᱮ ᱠᱚᱭᱚᱜ ᱨᱟᱠᱟᱵ ᱟᱫᱮᱭᱟ᱾ ᱩᱱ ᱫᱚ ᱥᱤᱸᱜᱤ ᱨᱟᱡᱟᱜ ᱵᱤᱫᱟᱹᱜ ᱵᱮᱲᱟ ᱨᱮᱭᱟᱜ ᱟᱦᱞᱟ ᱛᱮ ᱢᱮᱫᱦᱟ ᱜᱚᱱᱴᱷᱮ ᱦᱩᱲᱩᱨ ᱯᱩᱴᱩᱨ ᱟᱨ ᱫᱮᱭᱟ ᱨᱮ ᱛᱤ ᱨᱮᱭᱟᱜ ᱪᱤᱠᱷᱱᱟᱹ ᱫᱚ ᱰᱟᱠ ᱰᱟᱠ ᱧᱮᱞ ᱥᱟᱹᱨᱤᱜ ᱠᱟᱱ ᱛᱟᱦᱮᱸᱫ᱾ ᱟᱸᱜᱚᱪ ᱨᱮᱭᱟᱜ ᱚᱠᱟ ᱥᱟᱨᱮᱡ ᱜᱮ ᱵᱟᱝ ᱛᱟᱦᱮᱸ ᱞᱮᱱᱟ᱾ ᱩᱱᱠᱩ ᱴᱟᱹᱞᱤ ᱫᱷᱟᱣᱲᱟ ᱨᱮᱱ ᱠᱚᱲᱟ ᱠᱚ ᱥᱟᱶ ᱜᱮᱭ ᱜᱟᱛᱷᱤᱭᱮᱱᱟ᱾ 2 ᱱᱚᱢᱵᱚᱨ ᱠᱷᱟᱫᱟᱱ ᱠᱚ ᱪᱟᱹᱞᱩᱭᱟ᱾ ᱴᱩᱭᱞᱟᱹ ᱢᱟ ᱯᱟᱹᱨᱩᱠᱷᱤᱭᱟᱹ ᱦᱚᱲ, ᱢᱟᱭᱱᱤᱝ ᱤᱧᱡᱤᱱᱤᱭᱟᱨ ᱞᱮᱠᱟ ᱠᱟᱹᱢᱤ ᱜᱟᱱᱛᱮ ᱫᱤᱱᱟᱹᱢ ᱦᱤᱞᱳᱜ ᱜᱮ 800 ᱠᱟᱛᱮᱫ ᱮ ᱠᱟᱢᱟᱣ ᱮᱫᱟ᱾ ᱱᱩᱠᱨᱤ ᱵᱟᱭ ᱪᱤᱠᱟᱹᱭ, 2 ᱱᱚᱢᱵᱚᱨ ᱵᱟᱠᱷᱟᱡ ᱠᱟᱹᱣᱰᱤ, ᱠᱤᱥᱟᱹᱬ ᱵᱚᱸᱜᱟ ᱟᱹᱥᱩᱞ ᱟᱠᱟᱫᱮ ᱞᱮᱠᱟᱭ ᱟᱹᱭᱠᱟᱹᱣᱟ᱾ ᱡᱟᱦᱟᱸᱭ ᱦᱚᱲ ᱮᱨᱟ ᱩᱨᱩᱣᱟᱜ ᱢᱚᱪᱟᱨᱮ ᱢᱤᱫ ᱪᱩᱯᱩᱫ ᱡᱚᱢᱟᱜ ᱵᱟᱭ ᱮᱢ ᱫᱟᱲᱮᱭᱟᱜᱼᱟ, ᱵᱟᱦᱟ ᱥᱚᱦᱨᱟᱭ ᱨᱮ ᱞᱩᱜᱽᱲᱤ ᱞᱟᱯᱚ ᱵᱟᱭ ᱠᱤᱨᱤᱧ ᱫᱟᱲᱮᱭᱟᱠᱚᱣᱟ, ᱩᱱᱤ ᱠᱤ ᱢᱟᱹᱱᱢᱤ? ᱴᱩᱭᱞᱟᱹ ᱫᱚ ᱚᱱᱟ ᱯᱟᱦᱴᱟ ᱨᱮᱫᱚ ᱮᱠᱟᱞ ᱵᱟᱭ ᱯᱟᱲᱟᱜᱼᱟ᱾ ᱮᱨᱟ ᱛᱮᱫ ᱢᱟ ᱨᱟᱱᱤ ᱞᱮᱠᱟ ᱟᱨ ᱦᱚᱯᱚᱱ ᱛᱮᱫ ᱫᱚ ᱨᱟᱡᱽ ᱵᱮᱴᱟ ᱞᱮᱠᱟᱭ ᱫᱚᱦᱚ ᱟᱠᱟᱫ ᱠᱚᱛᱮ ᱢᱚᱱᱮ ᱨᱮᱭᱟᱜ ᱞᱟᱸᱫᱟ ᱫᱚ ᱢᱚᱪᱟ ᱨᱮᱜᱮᱭ ᱠᱚᱴᱟᱵᱟ ᱥᱟᱨᱟ ᱜᱷᱟᱹᱲᱤᱡ᱾ ᱠᱷᱟᱫᱟᱱ ᱨᱮᱢᱟ ᱜᱟᱱᱰᱟ ᱜᱟᱱᱰᱟ ᱠᱟᱹᱢᱤᱭᱟᱹ ᱠᱚᱠᱚ ᱵᱚᱞᱚᱱᱟ᱾ ᱠᱩᱸᱧ ᱞᱮᱠᱟ ᱠᱚ ᱞᱟ ᱟᱬᱜᱚ ᱟᱠᱟᱫᱟ ᱟᱨ ᱦᱟᱱᱛᱮ ᱱᱟᱛᱮ ᱥᱩᱸᱛ ᱠᱚ ᱢᱟᱜ ᱤᱫᱤᱭᱟ᱾ ᱢᱤᱫ ᱫᱤᱱ ᱠᱷᱟᱫᱟᱱ ᱢᱟ ᱞᱟᱸᱫᱩ ᱮᱱ ᱠᱷᱟᱱ ᱢᱟᱨ ᱠᱚ ᱴᱚᱯᱟᱜ ᱮᱥᱮᱫ ᱮᱱ᱾ ᱥᱚᱸᱜᱮ ᱛᱮᱠᱚ ᱜᱚᱡ ᱮᱱᱟ᱾ ᱟᱫᱚᱢ ᱠᱚᱫᱚ ᱡᱟᱦᱟᱸ ᱞᱮᱠᱟ ᱛᱮᱠᱚ ᱫᱟᱹᱲ ᱨᱟᱠᱟᱵ ᱫᱟᱲᱮᱭᱟᱫᱟ᱾ ᱵᱤᱪᱠᱚᱢ ᱴᱩᱭᱞᱟᱹ ᱫᱚ ᱵᱟᱭ ᱪᱟᱵᱟ ᱩᱛᱟᱹᱨ ᱞᱮᱱ ᱨᱮᱦᱚᱸ ᱞᱮᱠᱮ ᱞᱮᱠᱮ ᱰᱟᱸᱰᱟ ᱨᱟᱹᱯᱩᱫ ᱜᱮᱠᱚ ᱜᱚᱦᱚᱲ ᱨᱟᱠᱟᱵ ᱠᱮᱫᱮᱭᱟ᱾ ᱚᱠᱚᱭᱟᱜ ᱫᱟᱭ? ᱵᱚᱛᱚᱨ ᱥᱟᱛᱟᱞᱟᱜ ᱫᱟᱹᱲ ᱵᱟᱹᱜᱤ ᱦᱚᱴᱚ ᱠᱟᱛᱮ ᱜᱮᱠᱚ ᱡᱮ ᱡᱟᱦᱟᱨ ᱮᱱᱟ᱾ ᱴᱩᱨᱤ ᱟᱭᱤᱡ ᱚᱲᱟᱜ ᱦᱚᱲᱟᱜ ᱱᱚᱝᱠᱟᱱ ᱫᱚᱥᱟ ᱟᱸᱡᱚᱢ ᱠᱟᱛᱮ ᱪᱤᱠᱟᱹᱛᱮᱭ ᱛᱟᱦᱮᱱᱟ? 2 ᱢᱟᱦᱟ ᱛᱟᱭᱚᱢ ᱯᱩᱞᱤᱥ ᱜᱮ ᱴᱩᱭᱞᱟᱹᱣᱟᱜ ᱜᱚᱡ ᱦᱚᱲᱢᱚ ᱠᱚ ᱛᱩᱞᱟᱹᱣ ᱠᱮᱫ ᱛᱟᱭᱟ᱾ ᱴᱩᱨᱤ ᱟᱡᱟᱜ ᱡᱟᱵᱚᱴ ᱟᱠᱟᱫ ᱢᱚᱱᱮ ᱵᱟᱭ ᱟᱯᱱᱟᱨ ᱫᱟᱲᱮᱭᱟᱜ ᱛᱮ ᱡᱤᱣᱤ ᱚᱲᱟᱜ ᱨᱮᱭᱟᱜ ᱦᱚᱞᱚᱝ ᱟᱡ ᱟᱡ ᱛᱮᱜᱮ ᱟᱸᱫᱟᱜᱚᱜ ᱛᱟᱭᱟ᱾ ᱟᱭᱤᱡ ᱪᱟᱛᱚᱢ ᱫᱟᱨᱮ ᱩᱭᱦᱟᱹᱨ ᱠᱟᱛᱮᱫ ᱮ ᱵᱟᱠᱟ, ᱴᱩᱨᱤ, ᱟᱵᱚ ᱱᱮ ᱦᱚᱲᱟᱜ ᱫᱚ ᱥᱩᱠ ᱵᱟᱹᱱᱩᱜᱼᱟ ᱟᱨ ᱵᱟᱝ ᱥᱟᱦᱟᱣ ᱵᱚᱱᱟ᱾ ᱵᱟᱝ ᱫᱚ ᱩᱱᱠᱩᱣᱟᱜ ᱜᱮ ᱫᱤᱥᱚᱢ, ᱡᱟᱦᱟᱸ ᱠᱚᱬ ᱨᱮᱜᱮᱢ ᱛᱟᱦᱮᱱ ᱠᱩᱬᱤᱫ ᱞᱮᱠᱟ ᱠᱚ ᱠᱚᱭᱚᱜ ᱟᱠᱟᱫᱟ᱾ ᱟᱧᱪᱟᱨ ᱛᱮ ᱢᱮᱫ ᱫᱟᱜ ᱮ ᱡᱚᱫ ᱮᱱᱟ᱾ ᱢᱮᱱᱟᱭ, ᱴᱩᱨᱤ, ᱪᱷᱤ, ᱠᱷᱟᱹᱞᱤ ᱠᱷᱟᱹᱞᱤ ᱢᱮᱫ ᱫᱟᱜ ᱡᱚᱨᱚ ᱞᱮᱠᱷᱟᱡ ᱦᱩᱭᱩᱜ ᱛᱮ? ᱪᱮᱸᱜᱷᱟᱜ ᱦᱩᱭᱩᱜᱼᱟ᱾ ᱧᱩᱛᱟᱹᱛ ᱡᱤᱭᱚᱱ᱾ ᱱᱤᱭᱟᱹ ᱠᱟᱹᱦᱱᱤ ᱯᱮ ᱟᱸᱡᱚᱢ ᱠᱮᱫᱟ᱾ ᱱᱤᱭᱟᱹ ᱠᱟᱹᱦᱱᱤ ᱫᱚᱭ ᱚᱞ ᱟᱠᱟᱫᱟ ᱟᱨᱮ ᱯᱟᱲᱦᱟᱣ ᱠᱮᱫᱟ ᱞᱚᱠᱠᱷᱤ ᱱᱟᱨᱟᱭᱚᱱ ᱦᱟᱸᱥᱫᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾